ᱥᱚᱵᱷᱟ ᱜᱚᱢᱠᱮ, ᱟᱨ ᱢᱟᱹᱱ ᱢᱟᱹᱪᱤ ᱨᱮ ᱫᱩᱲᱩᱵ ᱟᱠᱟᱱ ᱢᱟᱱᱚᱛᱟᱱ ᱠᱚ, ᱟᱨ ᱦᱮᱡ ᱥᱮᱴᱮᱨ ᱟᱠᱟᱱ ᱥᱟᱹᱨᱤ ᱫᱷᱚᱨᱚᱢ ᱫᱩᱞᱟᱹᱲᱤᱭᱟᱹ ᱵᱚᱭᱦᱟ ᱢᱤᱥᱤ ᱠᱚ, ᱢᱟᱨᱟᱝ ᱠᱚᱫᱚ ᱤᱧᱟᱹᱜ ᱡᱚᱦᱟᱨ ᱟᱨ ᱦᱩᱰᱤᱧ ᱠᱚᱫᱚ ᱤᱧᱟᱹᱜ ᱫᱩᱞᱟᱹᱲ ᱪᱟᱞ ᱠᱟᱛᱮ ᱮᱦᱚᱵ ᱠᱤᱫᱟᱹᱧ ᱦᱩᱰᱤᱧ ᱢᱟᱪᱷᱟ ᱤᱧᱟᱹᱜ ᱜᱟᱞᱢᱟᱨᱟᱣ, ᱡᱟᱦᱟᱸ ᱫᱚ ᱤᱧ ᱡᱟᱦᱟᱸ ᱠᱚᱛᱮ ᱤᱧ ᱯᱟᱸᱡᱟ ᱧᱟᱢ ᱟᱠᱟᱫ ᱛᱟᱵᱚᱱᱟ᱾ ᱵᱟᱭ ᱜᱟᱱᱚᱜ ᱠᱟᱱᱟ᱾ ᱱᱚᱣᱟᱴᱟᱜ ᱜᱮ᱾ ᱟᱭᱢᱟ ᱠᱟᱛᱷᱟ ᱜᱮ ᱱᱟᱜ ᱠᱷᱟᱱ ᱱᱚᱰᱮ ᱟᱵᱚ ᱜᱟᱞᱢᱟᱨᱟᱣ ᱦᱩᱭᱩᱜ ᱛᱟᱵᱚᱱᱟ᱾ ᱛᱮᱦᱮᱧ ᱫᱚ ᱟᱹᱰᱤ ᱢᱩᱦᱤᱢ ᱨᱮᱵᱚᱱ ᱥᱮᱴᱮᱨ ᱟᱠᱟᱱᱟ ᱢᱮᱱᱛᱮ ᱢᱚᱱᱮ ᱦᱩᱭᱩᱜ ᱠᱟᱱᱟ᱾ ᱢᱮᱱᱠᱷᱟᱱ ᱢᱩᱦᱤᱢ ᱫᱚ ᱪᱮᱫ? ᱱᱚᱣᱟ ᱢᱩᱦᱤᱢ ᱨᱮ ᱟᱵᱚ ᱥᱟᱱᱛᱟᱲ ᱵᱚᱭᱦᱟ ᱠᱟᱹᱡ ᱞᱟᱹᱲᱦᱟᱹᱭ ᱞᱟᱹᱜᱤᱫ ᱛᱮ ᱱᱚᱰᱮ ᱵᱚᱱ ᱦᱮᱡ ᱟᱠᱟᱱᱟ᱾ ᱢᱮᱱᱠᱷᱟᱱ ᱢᱩᱦᱤᱢ ᱫᱚ ᱟᱨᱦᱚᱸ ᱠᱚ ᱵᱟᱹᱲᱛᱤ ᱠᱮᱫᱟ᱾ ᱟᱵᱚᱨᱮᱱ ᱜᱮ ᱡᱟᱹᱛ ᱵᱷᱟᱹᱭ ᱮᱱᱟᱝ ᱠᱷᱚᱱ ᱢᱤᱫ ᱦᱚᱲᱟᱜ ᱧᱩᱛᱩᱢ ᱫᱚᱢᱮ ᱠᱚ ᱞᱟᱹᱭ ᱵᱟᱲᱟ ᱠᱮᱫᱟ᱾ ᱟᱫᱚ ᱚᱱᱟ ᱧᱩᱛᱩᱢ ᱞᱟᱹᱭ ᱫᱚ ᱦᱤᱨᱠᱟᱹ ᱜᱮ ᱵᱩᱡᱷᱟᱹᱜᱼᱟ᱾ ᱡᱟᱦᱟᱸᱭ ᱥᱟᱱᱛᱟᱲ ᱦᱩᱭ ᱠᱟᱛᱮ ᱥᱟᱱᱛᱟᱲᱟᱜ ᱵᱟᱭ ᱵᱩᱡᱷᱟᱹᱣᱟ, ᱡᱟᱦᱟᱸᱭ ᱮᱴᱟᱜ ᱦᱚᱲᱟᱜ ᱮ ᱫᱟᱞᱟᱞᱤᱭᱟ, ᱚᱱᱠᱟᱱ ᱦᱚᱲᱟᱜ ᱧᱩᱛᱩᱢ ᱫᱚ ᱦᱤᱨᱠᱟᱹ ᱜᱮ ᱤᱧ ᱵᱩᱡᱷᱟᱹᱣ ᱛᱮ ᱵᱟᱹᱧ ᱞᱟᱹᱭ ᱞᱟᱹᱜᱤᱫᱚᱜᱼᱟ᱾ ᱢᱮᱱᱠᱷᱟᱱ ᱫᱷᱚᱨᱚᱢ ᱡᱮ ᱟᱵᱚᱣᱟᱜ ᱠᱟᱱᱟ, ᱥᱟᱹᱨᱤ ᱫᱷᱚᱨᱚᱢ, ᱱᱚᱣᱟ ᱫᱚ ᱟᱹᱰᱤ ᱥᱮᱫᱟᱭ ᱠᱷᱚᱱ ᱟᱹᱰᱤ ᱡᱟᱭᱜᱟ ᱨᱮᱜᱮ ᱚᱞ ᱢᱮᱱᱟᱜᱼᱟ᱾ ᱚᱠᱛᱚ ᱠᱚᱢ ᱜᱮ ᱛᱟᱵᱚᱱ ᱛᱮ ᱠᱷᱟᱴᱚ ᱢᱟᱪᱷᱟ ᱛᱤᱧ ᱢᱮᱱ ᱛᱟᱵᱚᱱᱟ᱾ ᱢᱮᱱᱠᱷᱟᱱ ᱥᱟᱨᱱᱟ ᱫᱷᱚᱨᱚᱢ ᱟᱨ ᱥᱟᱹᱨᱤ ᱫᱷᱚᱨᱚᱢ ᱨᱮᱱᱟᱜ ᱞᱟᱹᱲᱦᱟᱹᱭ ᱨᱮᱱᱟᱜ ᱥᱚᱢᱚᱭ ᱫᱚ ᱵᱟᱹᱱᱩᱜ ᱛᱟᱵᱚᱱᱟ᱾ ᱟᱵᱚᱣᱟᱜ ᱚᱠᱛᱚ ᱫᱚ ᱱᱚᱣᱟ ᱠᱟᱱᱟ ᱡᱮ ᱵᱷᱟᱨᱚᱛ ᱥᱚᱨᱠᱟᱨ ᱥᱟᱶ ᱞᱟᱹᱲᱦᱟᱹᱭ ᱠᱟᱛᱮ ᱟᱵᱚ ᱥᱟᱱᱛᱟᱲ ᱵᱚᱭᱦᱟ ᱵᱩᱦᱤᱱ ᱟᱵᱚᱣᱟᱜ ᱫᱷᱚᱨᱚᱢ ᱞᱮᱠᱟᱛᱮ ᱩᱯᱨᱩᱢ ᱱᱚᱣᱟ ᱵᱷᱟᱨᱚᱛ ᱫᱤᱥᱚᱢ ᱨᱮ, ᱱᱚᱣᱟ ᱫᱷᱟᱹᱨᱛᱤ ᱨᱮ ᱥᱟᱵ ᱨᱟᱠᱟᱵ ᱦᱩᱭᱩᱜ ᱛᱟᱵᱚᱱᱟ᱾ ᱢᱮᱱᱠᱷᱟᱱ ᱠᱤᱪᱷᱩ ᱫᱟᱞᱟᱞ ᱢᱮᱱᱟᱜ ᱠᱚᱣᱟ, ᱡᱟᱦᱟᱸᱭ ᱫᱚ ᱮᱴᱟᱜ ᱦᱚᱲᱟᱜ ᱜᱚᱭᱚᱱ ᱛᱮ ᱥᱮᱱ ᱠᱟᱛᱮ ᱫᱷᱚᱨᱚᱢ ᱵᱟᱵᱚᱫ ᱛᱮ ᱨᱚᱲ ᱠᱚ ᱮᱦᱚᱵ ᱛᱮ ᱟᱹᱲᱤᱥ ᱯᱟᱹᱲᱤᱥ ᱠᱚ ᱨᱚᱲᱟ᱾ ᱱᱩᱠᱩ ᱫᱚ ᱡᱷᱚᱛᱚ ᱵᱮᱫᱷᱚᱨᱢᱤ ᱦᱚᱲ ᱠᱟᱱᱟ ᱠᱚ᱾ ᱠᱟᱨᱚᱱ ᱯᱳᱭᱞᱳ ᱨᱮᱜᱮᱧ ᱞᱟᱹᱭ ᱟᱯᱮ ᱛᱟᱵᱚᱱᱟ, ᱱᱚᱣᱟ ᱥᱟᱨᱱᱟ ᱫᱷᱚᱨᱚᱢ ᱪᱮᱫᱟᱜ ᱟᱵᱚᱣᱟᱜ ᱵᱟᱝ ᱠᱟᱱᱟ? ᱠᱟᱨᱚᱱ ᱥᱟᱨᱱᱟ ᱫᱷᱚᱨᱚᱢ, ᱚᱱᱟ ᱥᱟᱨᱱᱟ ᱠᱟᱛᱷᱟ ᱫᱚ ᱢᱩᱸᱰᱟᱹ ᱠᱟᱛᱷᱟ ᱠᱟᱱᱟ᱾ ᱚᱱᱟ ᱫᱚ ᱥᱟᱱᱛᱟᱲᱟᱜ ᱥᱚᱵᱫᱚ ᱜᱮ ᱵᱟᱝ ᱠᱟᱱᱟ, ᱥᱟᱱᱛᱟᱲᱤ ᱟᱲᱟᱝ ᱜᱮ ᱵᱟᱝ ᱠᱟᱱᱟ᱾ ᱡᱟᱦᱟᱸᱭ ᱜᱮ ᱠᱟᱹᱡ ᱯᱟᱹᱨᱥᱤ ᱟᱛᱮ ᱯᱮ ᱜᱚᱵᱮᱥᱚᱱᱟᱭ ᱛᱟᱵᱚᱱᱟ, ᱧᱮᱞ ᱟᱯᱮ ᱥᱟᱨᱱᱟ word is derived from Mundari language, ᱚᱱᱟ ᱫᱚ ᱥᱟᱱᱛᱟᱲᱤ ᱜᱮ ᱵᱟᱝ ᱠᱟᱱᱟ᱾ ᱚᱱᱟ ᱢᱤᱫ ᱱᱚᱢᱵᱚᱨ ᱠᱟᱛᱷᱟ᱾ ᱟᱨ ᱢᱤᱫ ᱱᱚᱢᱵᱚᱨ ᱠᱟᱛᱷᱟ ᱫᱚ, ᱡᱟᱦᱟᱸᱭ ᱡᱟᱦᱟᱸᱭ ᱟᱹᱫᱤᱵᱟᱹᱥᱤ ᱜᱳᱥᱴᱤ ᱥᱟᱨᱱᱟ ᱠᱚ ᱢᱮᱢᱮᱱ ᱠᱟᱱᱟ, ᱥᱟᱱᱛᱟᱲ ᱦᱚᱸ ᱢᱤᱫ ᱵᱟᱨ ᱠᱚ ᱢᱮᱱᱫᱟ ᱥᱟᱨᱱᱟ ᱠᱟᱱ ᱛᱟᱵᱚᱱᱟ, ᱟᱨ ᱩᱱᱠᱩ ᱥᱟᱱᱛᱟᱲ ᱜᱮ ᱥᱟᱹᱨᱤ ᱫᱷᱚᱨᱚᱢ ᱦᱚᱲ ᱠᱚ ᱟᱠᱨᱚᱢᱚᱱᱮᱫ ᱠᱚᱣᱟ, ᱩᱱᱠᱩ ᱵᱤᱨᱩᱫᱷ ᱟᱹᱲᱤᱥ ᱯᱟᱹᱲᱤᱥ ᱠᱚ ᱢᱮᱱ ᱮᱫᱟ᱾ ᱢᱮᱱᱠᱷᱟᱱ ᱡᱟᱦᱟᱸᱭᱟᱜ ᱠᱟᱱ ᱛᱟᱠᱚᱣᱟ ᱚᱨᱤᱡᱤᱱᱟᱞ ᱥᱟᱨᱱᱟ ᱫᱷᱚᱨᱚᱢ, ᱩᱱᱠᱩ ᱳᱨᱟᱸᱣ, ᱢᱩᱸᱰᱟᱹ, ᱞᱟᱲᱠᱟ ᱠᱚᱫᱚ ᱥᱟᱱᱛᱟᱲ ᱵᱤᱨᱩᱫᱷ ᱢᱤᱫ ᱠᱟᱛᱷᱟ ᱦᱚᱸ ᱵᱟᱠᱚ ᱨᱚᱲ ᱮᱫᱟ᱾ ᱚᱱᱟ ᱠᱟᱹᱡ ᱞᱚᱠᱠᱷᱚᱭ ᱛᱟᱵᱚᱱ ᱯᱮ᱾ ᱟᱨ ᱩᱲᱤᱥᱥᱟ ᱫᱤᱥᱚᱢ ᱨᱮᱫᱚ ᱴᱳᱴᱟᱞ ᱟᱹᱫᱤᱵᱟᱹᱥᱤ ᱢᱚᱫᱽᱫᱷᱮ ᱨᱮ ᱢᱟᱛᱨᱚ 9.5% ᱠᱟᱱᱟ ᱠᱚ ᱥᱟᱱᱛᱟᱲ, ᱢᱟᱛᱨᱚ 10% ᱦᱚᱸᱠᱚ ᱠᱚᱢᱟ᱾ ᱯᱨᱚᱛᱤ 100 ᱡᱚᱱ ᱟᱹᱫᱤᱵᱟᱹᱥᱤ ᱨᱮ ᱩᱲᱤᱥᱥᱟ ᱨᱮ ᱥᱟᱱᱛᱟᱲ ᱫᱚᱠᱚ ᱦᱩᱭᱩᱜ ᱠᱟᱱᱟ 10%, ᱵᱮᱥᱤ ᱠᱟᱛᱮ ᱦᱚᱸ ᱡᱩᱫᱤᱧ ᱥᱟᱵ ᱠᱚᱣᱟ᱾ ᱟᱨ ᱡᱷᱟᱲᱠᱷᱚᱸᱰ ᱨᱮᱫᱚ ᱴᱳᱴᱟᱞ ᱟᱹᱫᱤᱵᱟᱹᱥᱤ ᱵᱷᱤᱛᱨᱤ ᱨᱮ ᱥᱟᱱᱛᱟᱲ ᱫᱚᱠᱚ ᱦᱩᱭᱩᱜ ᱠᱟᱱᱟ ᱚᱱᱞᱤ 31%, 100 ᱡᱚᱱ ᱨᱮ 31 ᱡᱚᱱ, ᱢᱟᱱᱮ 69 ᱡᱚᱱ ᱜᱮ ᱳᱨᱟᱸᱣ, ᱢᱩᱸᱰᱟᱹ, ᱞᱟᱲᱠᱟ ᱦᱟᱹᱵᱤ ᱡᱟᱹᱵᱤ ᱟᱹᱫᱤᱵᱟᱹᱥᱤ ᱢᱮᱱᱟᱜ ᱠᱚᱣᱟ᱾ ᱟᱨ ᱩᱲᱤᱥᱥᱟ ᱨᱮᱫᱚ 90 ᱡᱚᱱ ᱜᱮ ᱯᱨᱚᱛᱤ 100 ᱡᱚᱱ ᱨᱮ ᱮᱴᱟᱜ ᱡᱟᱹᱛ ᱠᱚ ᱠᱟᱱᱟ ᱠᱚ᱾ ᱟᱫᱚ ᱩᱱᱠᱩ ᱫᱚ ᱥᱟᱨᱱᱟ ᱠᱚ ᱞᱟᱹᱭ ᱵᱟᱠᱷᱟᱱ ᱪᱮᱫ ᱫᱚᱠᱚ ᱞᱟᱹᱭᱟ? ᱢᱤᱫ ᱴᱷᱮᱱ ᱠᱚ ᱜᱷᱟᱹᱲᱩ ᱜᱷᱟᱱᱴᱩ ᱟᱠᱟᱱ ᱫᱚ᱾ ᱠᱟᱨᱚᱱ ᱚᱱᱟ ᱵᱟᱨᱭᱟ ᱨᱟᱡᱽᱡᱚ ᱨᱮ ᱟᱹᱰᱤ ᱡᱳᱨ ᱠᱷᱚᱱᱤ ᱠᱚ ᱦᱩᱭ ᱠᱟᱱᱟ, ᱠᱟᱨᱠᱷᱟᱱᱟ ᱠᱚ ᱦᱩᱭ ᱠᱟᱱᱟ᱾ ᱡᱚᱠᱷᱚᱱ ᱠᱷᱚᱱᱤ ᱦᱩᱭᱩᱜᱼᱟ, ᱠᱟᱨᱠᱷᱟᱱᱟ ᱦᱩᱭᱩᱜᱼᱟ, ᱟᱨ ᱟᱵᱚ ᱟᱹᱫᱤᱵᱟᱹᱥᱤ ᱛᱟᱢᱟᱢ ᱜᱮ ᱵᱤᱨ ᱵᱩᱨᱩ ᱜᱟᱡᱟᱲ ᱠᱚᱨᱮ ᱠᱚ ᱛᱟᱦᱮᱱᱟ, ᱟᱨ ᱚᱱᱟ ᱠᱚᱨᱮᱱᱟᱜ ᱚᱛ ᱞᱟᱛᱟᱨ ᱨᱮᱜᱮ ᱥᱚᱱᱟ ᱫᱟᱱᱟ ᱠᱷᱚᱱ ᱮᱦᱚᱵ ᱠᱟᱛᱮ ᱱᱟᱱᱟ ᱦᱩᱱᱟᱹᱨ ᱢᱮᱝᱜᱟᱱᱤ, ᱡᱚᱵᱽᱨᱚ, ᱠᱚᱭᱞᱟ, ᱱᱚᱜᱼᱚ ᱱᱚᱝᱠᱟᱱᱟᱜ ᱟᱹᱰᱤ ᱠᱤᱪᱷᱩ ᱛᱟᱦᱮᱱᱟ, ᱵᱚᱠᱥᱟᱭᱤᱴ ᱠᱚ᱾ ᱟᱫᱚ ᱚᱱᱟ ᱛᱟᱲᱟᱣ ᱞᱟᱹᱜᱤᱫ ᱫᱤᱥᱚᱢ ᱯᱷᱩᱨᱜᱟᱹᱞ ᱛᱟᱭᱚᱢ ᱛᱟᱭᱚᱢ ᱛᱮᱜᱮ Government of India 5 year planning ᱠᱟᱛᱮ ᱚᱱᱟ ᱠᱚᱨᱮ ᱠᱷᱚᱱᱤ ᱮᱵᱚᱝ ᱠᱟᱨᱠᱷᱟᱱᱟᱭ ᱩᱛᱱᱟᱹᱣ ᱠᱮᱫᱟ᱾ ᱠᱷᱟᱱ ᱜᱮ ᱚᱸᱰᱮᱱᱟᱜ ᱡᱟᱦᱮᱨ ᱠᱚᱫᱚ ᱡᱷᱚᱛᱚ ᱩᱛᱟᱹᱨ ᱠᱮᱫᱟ ᱠᱚ᱾ ᱚᱸᱰᱮ ᱟᱹᱛᱩ ᱪᱟᱵᱟᱭᱮᱱᱟ, ᱡᱟᱦᱮᱨ ᱢᱩᱪᱟᱹᱫ ᱮᱱᱟ, ᱢᱟᱹᱡᱷᱤ ᱢᱟᱯᱟᱡᱤ ᱠᱚ ᱪᱷᱤᱝ ᱪᱷᱟᱹᱛᱩᱨ ᱮᱱᱟ᱾ ᱚᱱᱟ ᱠᱷᱟᱹᱛᱤᱨ ᱛᱮᱜᱮ ᱟᱫᱚ ᱡᱚᱠᱷᱚᱱ ᱠᱟᱨᱠᱷᱟᱱᱟ ᱛᱮᱭᱟᱨ ᱮᱱᱟ, ᱠᱟᱨᱠᱷᱟᱱᱟ ᱛᱮᱭᱟᱨ ᱛᱟᱭᱚᱢ ᱠᱟᱨᱠᱷᱟᱱᱟ ᱜᱮᱴ ᱵᱟᱦᱨᱮ ᱯᱟᱹᱪᱤᱨ ᱫᱷᱟᱨᱮ ᱫᱷᱟᱨᱮᱛᱮ ᱡᱷᱩᱯᱲᱤ ᱠᱚ ᱛᱮᱭᱟᱨ ᱮᱱᱟ᱾ ᱱᱚᱣᱟ ᱫᱚ ᱢᱚᱰᱟᱨᱱ ᱤᱠᱳᱱᱚᱢᱤᱠᱥ ᱨᱮᱱᱟᱜ ᱱᱤᱭᱚᱢ ᱠᱟᱱᱟ᱾ ᱠᱮᱯᱤᱴᱟᱞᱤᱥᱴᱤᱠ ᱤᱠᱳᱱᱚᱢᱤ ᱫᱚ ᱥᱞᱟᱢ ᱰᱮᱵᱷᱞᱚᱯᱢᱮᱱᱴ, ᱢᱟᱱᱮ ᱵᱚᱥᱛᱤ ᱨᱮ ᱩᱱᱱᱚᱭᱚᱱ ᱦᱩᱭᱩᱜᱼᱟ᱾ ᱱᱚᱛᱮ ᱫᱚ ᱥᱮᱬᱟ ᱥᱮᱬᱟ 10-20 ᱛᱚᱞᱟ ᱵᱤᱞᱰᱤᱝ ᱛᱮᱭᱟᱨᱚᱜᱼᱟ, ᱟᱨ ᱚᱱᱟ ᱫᱷᱟᱨᱮ ᱠᱚᱨᱮ ᱜᱮ ᱛᱮᱭᱟᱨᱚᱜᱼᱟ ᱡᱷᱩᱯᱲᱤ ᱵᱚᱥᱛᱤ᱾ ᱟᱫᱚ ᱡᱟᱦᱟᱸᱭ ᱢᱟᱹᱱᱢᱤ ᱠᱚ ᱰᱤᱥᱯᱞᱮᱥ ᱮᱱᱟ ᱟᱠᱚᱣᱟᱜ ᱡᱟᱦᱮᱨ ᱛᱷᱟᱱ ᱠᱷᱚᱱ, ᱟᱠᱚᱣᱟᱜ ᱥᱟᱱᱛᱟᱲ ᱟᱛᱳ ᱠᱷᱚᱱ, ᱢᱩᱸᱰᱟᱹ ᱟᱛᱳ ᱠᱷᱚᱱ, ᱩᱱᱠᱩ ᱫᱚ ᱟᱫᱚ ᱠᱟᱨᱠᱷᱟᱱᱟ ᱠᱩᱰᱟᱹᱢ ᱫᱷᱟᱨᱮ ᱫᱷᱟᱨᱮ ᱨᱮ ᱡᱷᱩᱯᱲᱤ ᱠᱟᱛᱮ ᱠᱚ ᱛᱟᱦᱮᱸ ᱠᱚ ᱮᱦᱚᱵ ᱠᱮᱫᱟ᱾ ᱟᱫᱚ ᱚᱱᱮ ᱩᱲᱤᱥᱥᱟ ᱨᱮᱫᱚ ᱢᱟᱛᱨᱚ 10% ᱥᱟᱱᱛᱟᱲ ᱠᱟᱱᱟ ᱠᱚ ᱟᱹᱫᱤᱵᱟᱹᱥᱤ ᱵᱷᱤᱛᱨᱤ, ᱩᱱᱠᱩ ᱚᱱᱟ ᱡᱷᱩᱯᱲᱤᱵᱟᱥᱤ ᱥᱟᱶᱛᱮ ᱥᱚᱝᱠᱷᱟᱞᱚᱜᱷᱩ ᱠᱟᱛᱮ ᱠᱚ ᱛᱟᱦᱮᱸᱭᱮᱱᱟ᱾ ᱚᱱᱠᱟᱜᱮ ᱡᱷᱟᱲᱠᱷᱚᱸᱰ ᱫᱤᱥᱚᱢ ᱨᱮᱦᱚᱸ ᱠᱟᱨᱠᱷᱟᱱᱟ ᱠᱚ ᱫᱚᱢᱮ ᱦᱩᱭ ᱠᱟᱱᱟ᱾ ᱴᱟᱴᱟ ᱠᱳᱢᱯᱟᱱᱤᱭᱟᱜ ᱠᱩᱰᱟᱹᱢ ᱫᱷᱟᱨᱮ ᱠᱚᱯᱮ ᱧᱮᱞ ᱠᱚᱣᱟ, ᱛᱤᱱᱟᱹᱜ ᱜᱟᱱ ᱥᱟᱱᱛᱟᱲ ᱵᱷᱤᱛᱨᱤ ᱨᱮ ᱟᱢ ᱧᱮᱞ ᱠᱚᱢ, ᱳᱨᱟᱸᱣ ᱢᱩᱸᱰᱟᱹ ᱞᱟᱲᱠᱟ ᱠᱚ ᱢᱮᱥᱟᱢᱤᱥᱤ ᱠᱟᱱᱟ, ᱢᱟᱭᱟᱝ ᱠᱚ ᱜᱷᱟᱞᱟ ᱜᱷᱟᱹᱞᱤᱭᱮᱱ ᱛᱟᱠᱚᱣᱟ᱾ ᱠᱷᱟᱱ ᱜᱮ ᱩᱱᱠᱩ ᱫᱚ ᱥᱟᱨᱱᱟ ᱥᱟᱨᱱᱟ ᱨᱚᱲ ᱠᱚ ᱮᱦᱚᱵ ᱠᱮᱫᱟ᱾ ᱠᱟᱨᱚᱱ ᱟᱹᱰᱤ ᱳᱨᱟᱸᱣ ᱢᱩᱸᱰᱟᱹ ᱞᱟᱲᱠᱟ ᱠᱚᱜᱮ ᱢᱮᱱᱟᱜ ᱠᱚᱣᱟ, ᱡᱟᱦᱟᱸᱭ ᱫᱚ ᱵᱟᱢᱲᱮ ᱟᱛᱮ ᱠᱚ ᱠᱟᱹᱢᱤᱭᱟ᱾ ᱟᱫᱚ ᱛᱮᱦᱮᱧ ᱡᱚᱠᱷᱚᱱ ᱠᱚ ᱢᱮᱢᱮᱱ ᱠᱟᱱᱟ ᱟᱵᱚᱣᱟᱜ ᱫᱷᱚᱨᱚᱢ ᱥᱟᱨᱱᱟ ᱠᱟᱱᱟ, ᱩᱱᱠᱩ ᱦᱚᱲ ᱠᱚᱴᱷᱮᱱ ᱠᱩᱠᱞᱤ ᱱᱚᱣᱟ ᱡᱮ ᱡᱟᱦᱟᱸᱭ ᱥᱟᱨᱱᱟ ᱯᱮ ᱢᱮᱱᱮᱫ ᱛᱟᱵᱚᱱ ᱫᱚ, ᱩᱱᱠᱩ ᱵᱚᱸᱜᱟ ᱵᱩᱨᱩᱣᱟᱜ ᱧᱩᱛᱩᱢ ᱫᱚ ᱪᱮᱫ? ᱳᱨᱟᱸᱣ ᱠᱚᱨᱮᱱ ᱵᱚᱸᱜᱟ ᱵᱩᱨᱩᱣᱟᱜ ᱧᱩᱛᱩᱢ ᱫᱚ ᱪᱮᱫ ᱠᱟᱱᱟ? ᱫᱷᱚᱨᱢᱮᱥ ᱟᱨ ᱪᱟᱞᱟ ᱢᱟᱭᱭᱟ᱾ ᱩᱱᱤ ᱪᱟᱞᱟ ᱢᱟᱭᱭᱟ ᱫᱚ ᱟᱨᱦᱚᱸ ᱠᱚ ᱢᱮᱛᱟᱭᱟ ᱥᱟᱨᱱᱟ ᱢᱟᱭᱭᱟ ᱦᱚᱸᱠᱚ ᱢᱮᱛᱟᱭᱟ᱾ ᱵᱚᱸᱜᱟ ᱟᱠᱚ ᱚᱠᱟᱨᱮ? ᱪᱟᱞᱟ ᱴᱚᱝᱠᱟ, ᱢᱟᱱᱮ ᱩᱱᱠᱩᱣᱟᱜ ᱡᱟᱦᱮᱨ ᱨᱮᱱᱟᱜ ᱧᱩᱛᱩᱢ ᱪᱟᱞᱟ ᱴᱚᱝᱠᱟ, ᱟᱵᱟᱨ ᱥᱟᱨᱱᱟ ᱦᱚᱸᱠᱚ ᱞᱟᱹᱭᱟ, ᱥᱟᱨᱱᱟ ᱛᱷᱟᱱ᱾ ᱟᱨ ᱢᱩᱸᱰᱟᱹ ᱠᱚᱫᱚ ᱩᱱᱠᱩ ᱦᱚᱸ ᱥᱤᱧ ᱵᱚᱸᱜᱟ ᱟᱨ ᱥᱟᱨᱱᱟ ᱢᱟ ᱠᱚ ᱵᱚᱸᱜᱟ ᱟᱹᱠᱤᱱᱟ᱾ ᱵᱚᱸᱜᱟ ᱟᱠᱚ ᱥᱟᱨᱱᱟ ᱨᱮ, ᱩᱱᱠᱩᱣᱟᱜ ᱡᱟᱦᱮᱨ ᱨᱮᱱᱟᱜ ᱧᱩᱛᱩᱢ ᱫᱚ ᱥᱟᱨᱱᱟ ᱠᱟᱱᱟ, ᱟᱫᱚ ᱚᱠᱚᱭ ᱫᱚ ᱥᱟᱨᱱᱟ ᱛᱷᱟᱱ ᱦᱚᱸᱠᱚ ᱢᱮᱱᱟ᱾ ᱱᱚᱣᱟ ᱱᱩᱠᱩ ᱵᱟᱱᱟᱨ ᱢᱩᱸᱰᱟᱹ ᱳᱨᱟᱸᱣ ᱨᱮᱱ ᱜᱮ ᱱᱟᱭᱠᱮ ᱫᱚ ᱪᱮᱫ ᱠᱟᱱ ᱛᱟᱹᱠᱤᱱᱟ ᱧᱩᱛᱩᱢ? ᱩᱱᱠᱤᱱ ᱫᱚᱠᱚ ᱢᱮᱛᱟ ᱠᱤᱱ ᱠᱟᱱᱟ ᱯᱟᱦᱟᱱ᱾ ᱱᱚᱜᱼᱚᱭ ᱯᱨᱚᱛᱤᱴᱤ ᱵᱤᱥᱚᱭ ᱨᱮᱜᱮ ᱥᱟᱱᱛᱟᱲ ᱠᱷᱚᱱ ᱫᱚᱠᱚ ᱟᱞᱟᱫᱟ ᱜᱮᱭᱟ᱾ ᱟᱨ ᱩᱱᱠᱩ ᱫᱚ ᱳᱨᱟᱸᱣ, ᱢᱩᱸᱰᱟᱹ, ᱞᱟᱲᱠᱟ, ᱦᱚᱸᱜᱼᱚ ᱱᱚᱣᱟ ᱯᱟᱹᱨᱥᱤ ᱠᱚᱛᱮ ᱠᱚ ᱵᱟᱠᱷᱮᱲᱟ ᱱᱟᱜ ᱠᱷᱟᱡ, ᱥᱮᱨᱮᱧ ᱦᱚᱸ ᱚᱱᱟ ᱛᱮᱠᱚ ᱥᱮᱨᱮᱧᱟ᱾ ᱩᱱᱠᱩ ᱫᱚ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚᱫᱚ ᱮᱠᱫᱚᱢ ᱵᱟᱠᱚ ᱵᱟᱛᱟᱣ ᱠᱚᱣᱟ᱾ ᱟᱫᱚ ᱱᱤᱛᱚᱜ ᱡᱟᱦᱟᱸᱭ ᱥᱟᱱᱛᱟᱲ ᱵᱚᱭᱦᱟ ᱥᱟᱨᱱᱟ ᱥᱟᱨᱱᱟ ᱠᱚ ᱪᱮᱪᱟᱜ ᱠᱟᱱᱟ, ᱱᱚᱣᱟ ᱠᱷᱚᱱ ᱵᱚᱠᱟ ᱵᱩᱫᱷᱤ ᱫᱷᱟᱹᱨᱛᱤ ᱨᱮᱫᱚ ᱟᱫᱚ ᱵᱟᱹᱱᱩᱜ ᱠᱚᱣᱟ᱾ ᱥᱟᱨᱱᱟ ᱵᱤᱞ ᱡᱷᱟᱲᱠᱷᱚᱸᱰ ᱨᱮ ᱯᱟᱥ ᱮᱱᱟ, ᱳᱨᱟᱸᱣ ᱢᱩᱸᱰᱟᱹ ᱞᱟᱲᱠᱟ ᱠᱚ ᱨᱟᱹᱥᱠᱟᱹ ᱡᱚᱝ ᱠᱟᱱᱟ, ᱟᱨ ᱥᱟᱱᱛᱟᱲ ᱫᱚᱢᱮ ᱛᱩᱢᱫᱟᱜ ᱴᱟᱢᱟᱠ ᱛᱮᱠᱚ ᱫᱚᱱ ᱮᱫᱟ᱾ ᱟᱨᱮ ᱜᱤᱫᱽᱨᱟᱹ ᱫᱚᱭ ᱦᱩᱭ ᱠᱟᱱᱟ ᱢᱩᱸᱰᱟᱹ ᱚᱲᱟᱜ ᱨᱮ, ᱟᱢᱟᱜ ᱫᱚ ᱪᱮᱫ ᱮᱢ ᱨᱟᱹᱥᱠᱟᱹ ᱡᱚᱝ ᱠᱟᱱᱟ? ᱟᱢ ᱫᱚ ᱪᱮᱫ ᱦᱚᱸ ᱵᱟᱢ ᱧᱟᱢ ᱟᱠᱟᱫᱟ᱾ ᱟᱢᱟᱜ ᱫᱷᱚᱨᱚᱢ ᱫᱚ ᱥᱟᱹᱨᱤ ᱫᱷᱚᱨᱚᱢ ᱠᱟᱱᱟ᱾ ᱥᱟᱹᱨᱤ ᱫᱷᱚᱨᱚᱢ ᱫᱚ ᱫᱷᱟᱹᱨᱛᱤ ᱨᱮᱱᱟᱜ ᱡᱚᱛᱚ ᱠᱷᱚᱱ ᱢᱟᱨᱮ ᱫᱷᱚᱨᱚᱢ᱾ ᱥᱩᱫᱷᱩ ᱢᱟᱨᱮ ᱫᱷᱚᱨᱚᱢ ᱫᱚ ᱵᱟᱝ, ᱚᱱᱟ ᱨᱮᱱᱟᱜ ᱩᱢᱮᱨ ᱛᱤᱱᱟᱹᱜ ᱟᱸᱡᱚᱢ ᱞᱮᱠᱷᱟᱱ ᱦᱟᱦᱟᱲᱟᱜ ᱛᱟᱵᱚᱱᱟᱯᱮ᱾ ᱱᱚᱰᱮ ᱜᱚᱵᱮᱥᱚᱠ ᱠᱚ ᱢᱮᱢᱮᱱ ᱠᱟᱱᱟ, ᱫᱷᱟᱹᱨᱛᱤ ᱨᱮᱱᱟᱜ ᱡᱷᱚᱛᱚ ᱠᱷᱚᱱ ᱢᱟᱨᱮ ᱫᱷᱚᱨᱚᱢ ᱫᱚ ᱚᱠᱟ ᱦᱩᱭ ᱫᱟᱲᱮᱭᱟᱜᱼᱟ? ᱚᱠᱟᱴᱟᱜ ᱦᱩᱭ ᱫᱟᱲᱮᱭᱟᱜᱼᱟ? ᱚᱠᱟᱴᱟᱜ ᱫᱷᱚᱨᱚᱢ ᱡᱷᱚᱛᱚ ᱠᱷᱚᱱ ᱢᱟᱨᱮ? ᱫᱷᱟᱹᱨᱛᱤ ᱨᱮᱱ ᱜᱚᱵᱮᱥᱚᱠ ᱠᱚ ᱜᱚᱵᱮᱥᱚᱱᱟ ᱠᱟᱛᱮ ᱵᱟᱠᱚ ᱯᱟᱸᱡᱟ ᱧᱟᱢ ᱫᱟᱲᱮᱭᱟᱜ ᱠᱟᱱᱟ, ᱢᱮᱱᱠᱷᱟᱱ ᱢᱤᱫ ᱵᱟᱨ ᱫᱚᱠᱚ ᱯᱟᱸᱡᱟ ᱧᱟᱢ ᱠᱮᱫ ᱜᱮ ᱛᱟᱵᱚᱱᱟ᱾ ᱪᱮᱫ ᱠᱚ ᱯᱟᱸᱡᱟ ᱧᱟᱢ ᱠᱮᱫᱟ? ᱱᱩᱠᱩ ᱠᱚ ᱞᱟᱹᱞᱟᱹᱭ ᱠᱟᱱᱟ, ᱫᱷᱟᱹᱨᱛᱤ ᱨᱮ ᱢᱟᱹᱱᱢᱤ ᱡᱚᱠᱷᱚᱱ ᱜᱮᱠᱚ ᱦᱮᱡ ᱟᱠᱟᱱᱟ, ᱟᱫᱚ ᱯᱨᱚᱛᱷᱚᱢ ᱫᱚ ᱡᱚᱢᱟᱜ ᱧᱩᱣᱟᱜ ᱵᱤᱨ ᱵᱩᱨᱩ ᱠᱷᱚᱱ ᱠᱚ ᱢᱤᱫ ᱴᱷᱮᱱ ᱡᱟᱣᱨᱟ ᱠᱟᱛᱮ ᱠᱚ ᱫᱚᱦᱚ ᱠᱟᱜ ᱛᱟᱦᱮᱸᱫ᱾ ᱟᱫᱚ ᱡᱚᱛᱚ ᱫᱤᱱ ᱵᱟᱝ ᱥᱮᱭᱟᱜ ᱠᱟᱱᱟ, ᱩᱱᱫᱤᱱ ᱚᱱᱟ ᱠᱚ ᱡᱚᱢᱟ᱾ ᱟᱫᱚ ᱥᱮᱭᱟ ᱪᱟᱵᱟ ᱞᱮᱱᱠᱷᱟᱱ ᱟᱨᱦᱚᱸ ᱦᱟᱱᱛᱮ ᱱᱟᱛᱮ ᱠᱷᱚᱱ ᱠᱚ ᱡᱚᱜᱟᱲᱟ᱾ ᱦᱚᱸᱜᱼᱚ ᱱᱚᱣᱟ ᱥᱤᱥᱴᱮᱢ ᱠᱟᱱᱟ ᱯᱷᱩᱰ ᱜᱮᱫᱟᱨᱤᱝ ᱥᱤᱥᱴᱮᱢ, ᱥᱮ ᱯᱷᱩᱰ ᱜᱮᱫᱟᱨᱤᱝ ᱥᱤᱵᱷᱤᱞᱟᱭᱡᱮᱥᱚᱱ᱾ ᱢᱟᱱᱮ ᱡᱚᱢᱟᱜ ᱧᱩᱣᱟᱜ ᱡᱟᱣᱨᱟ ᱠᱟᱛᱮ ᱡᱟᱦᱟᱸ ᱥᱚᱥᱱᱚᱜ ᱛᱮᱭᱟᱨ ᱮᱱᱟ, that is called food civilization, food gathering civilization. ᱟᱫᱚ ᱱᱚᱝᱠᱟ ᱠᱟᱛᱮ ᱜᱮ ᱪᱟᱞᱟᱜ ᱠᱟᱱ ᱛᱟᱦᱮᱸᱫ᱾ ᱟᱫᱚ ᱪᱟᱥᱵᱟᱥ ᱫᱚ ᱮᱦᱚᱵ ᱮᱱᱟ ᱱᱤᱭᱟᱹ 9000 ᱵᱚᱪᱷᱚᱨ ᱢᱟᱲᱟᱝ᱾ ᱱᱚᱰᱮ ᱵᱤᱜᱽᱜᱟᱱᱤ ᱠᱚ ᱢᱮᱢᱮᱱ ᱠᱟᱱᱟ, 9000 ᱵᱚᱪᱷᱚᱨ ᱢᱟᱲᱟᱝ ᱚᱠᱚᱭ ᱢᱟᱹᱱᱢᱤ ᱪᱟᱥᱵᱟᱥ ᱫᱚᱠᱚ ᱮᱦᱚᱵ ᱠᱮᱫᱟ? ᱟᱫᱚ ᱩᱱ ᱫᱚ ᱚᱞ ᱠᱟᱛᱮ ᱤᱛᱤᱦᱟᱥ ᱫᱚ ᱵᱟᱝ ᱛᱟᱦᱮᱸ ᱠᱟᱱᱟ᱾ ᱛᱟᱦᱞᱮ ᱚᱱᱟ ᱫᱷᱚᱨᱚᱢ ᱯᱩᱛᱷᱤ ᱯᱟᱸᱡᱟ ᱠᱚ ᱪᱷᱩᱴᱟᱹᱣ ᱮᱱᱟ᱾ ᱟᱫᱚ ᱫᱷᱚᱨᱚᱢ ᱯᱩᱛᱷᱤ ᱨᱮ ᱧᱮᱞᱚᱜ ᱠᱟᱱᱟ, ᱟᱵᱚᱣᱟᱜ ᱫᱚ ᱳᱨᱟᱞ ᱴᱨᱮᱰᱤᱥᱚᱱ ᱠᱟᱱᱟ, ᱢᱟᱱᱮ ᱢᱚᱪᱟ ᱢᱚᱪᱟ ᱛᱮ ᱡᱟᱦᱟᱸ ᱦᱮᱡ ᱟᱠᱟᱱᱟ᱾ ᱟᱨ ᱱᱚᱣᱟ ᱫᱚ ᱵᱷᱟᱜᱤ ᱴᱷᱤᱠ ᱯᱮ ᱵᱟᱲᱟᱭ ᱛᱟᱵᱚᱱᱟ, ᱫᱷᱚᱨᱚᱢ ᱜᱟᱹᱠᱷᱩᱲᱤᱭᱟᱹ ᱠᱚ ᱡᱟᱦᱟᱸᱭ ᱢᱮᱱᱟᱜ ᱯᱮ ᱛᱟᱵᱚᱱᱟ, ᱟᱵᱚᱣᱟᱜ ᱫᱷᱚᱨᱚᱢ ᱯᱩᱛᱷᱤ ᱫᱚ ᱡᱚᱢᱥᱤᱢ ᱵᱤᱱᱛᱤ ᱠᱟᱱᱟ᱾ ᱟᱨ ᱡᱚᱢᱥᱤᱢ ᱵᱤᱱᱛᱤ ᱫᱚ ᱡᱟᱦᱟᱸᱭ ᱢᱟᱹᱱᱢᱤ ᱫᱚ ᱵᱟᱭ ᱞᱟᱹᱭ ᱟᱠᱟᱫ ᱵᱚᱱᱟ, ᱱᱚᱣᱟ ᱫᱚᱭ ᱢᱮᱱ ᱟᱠᱟᱫ ᱵᱚᱱᱟ ᱥᱚᱭᱚᱝ ᱞᱤᱴᱟᱹ ᱜᱚᱸᱥᱟᱭ, ᱡᱟᱦᱟᱸᱭ ᱢᱟᱨᱟᱝ ᱵᱩᱨᱩ ᱠᱚᱫᱚ ᱵᱚᱱ ᱵᱚᱸᱜᱟ ᱟᱭ ᱠᱟᱱᱟ᱾ ᱚᱱᱟᱛᱮ ᱥᱟᱱᱛᱟᱲᱟᱜ ᱫᱷᱚᱨᱚᱢ ᱯᱩᱛᱷᱤ ᱨᱮᱱᱟᱜ ᱧᱩᱛᱩᱢ ᱡᱚᱢᱥᱤᱢ ᱵᱤᱱᱛᱤ, ᱟᱨ ᱫᱷᱚᱨᱚᱢ ᱫᱚ ᱛᱟᱵᱚᱱ ᱥᱟᱹᱨᱤ ᱫᱷᱚᱨᱚᱢ᱾ ᱟᱨ ᱡᱚᱢᱥᱤᱢ ᱵᱤᱱᱛᱤ ᱨᱮ ᱡᱟᱦᱟᱸ ᱚᱞ ᱢᱮᱱᱟᱜᱼᱟ, ᱚᱱᱟ ᱫᱚᱠᱚ ᱞᱟᱹᱭᱫᱟ ᱵᱚᱸᱜᱟ ᱟᱲᱟᱝ, ᱢᱟᱱᱮ ᱞᱤᱴᱟᱹ ᱜᱚᱰᱮᱛᱟᱜ ᱟᱲᱟᱝ ᱠᱟᱱᱟ᱾ ᱟᱫᱚ ᱵᱤᱜᱽᱜᱟᱱᱤ ᱠᱚ ᱦᱚᱸᱜᱼᱚ ᱱᱚᱝᱠᱟᱱᱟᱜ ᱛᱷᱤᱭᱳᱞᱚᱡᱤ ᱯᱟᱸᱡᱟ ᱠᱚ ᱪᱷᱩᱴᱟᱹᱣ ᱮᱱᱟ᱾ ᱛᱷᱤᱭᱳᱞᱚᱡᱤ ᱢᱟᱱᱮ ᱪᱮᱫ? ᱫᱷᱚᱨᱢᱚ ᱛᱚᱛᱛᱚ᱾ ᱚᱠᱟ ᱠᱚᱨᱮ ᱚᱞ ᱢᱮᱱᱟᱜᱼᱟ? ᱛᱟᱦᱞᱮ ᱚᱞ ᱵᱟᱹᱱᱩᱜ ᱠᱷᱟᱱ ᱫᱚ ᱟᱹᱫᱤᱵᱟᱹᱥᱤᱭᱟᱜ ᱯᱟᱸᱡᱟᱭ ᱢᱟ᱾ ᱯᱟᱸᱡᱟ ᱠᱟᱛᱮ ᱟᱵᱚᱣᱟᱜ ᱠᱚ ᱧᱟᱢ ᱞᱮᱫᱟ᱾ ᱚᱸᱰᱮ ᱪᱮᱫ ᱠᱚ ᱞᱟᱹᱭ ᱠᱟᱫᱟ, ᱱᱟᱥᱮᱱᱟᱜ ᱤᱧ ᱯᱟᱲᱦᱟᱣ ᱟᱸᱡᱚᱢ ᱟᱯᱮ ᱠᱟᱱᱟ᱾ ᱞᱤᱝᱜᱩᱭᱤᱥᱴᱤᱠ ᱫᱚ ᱵᱟᱝ ᱠᱟᱱᱟᱭ ᱱᱩᱭ ᱫᱚ, ᱮᱱᱛᱷᱨᱳᱯᱳᱞᱚᱡᱤᱥᱴ ᱠᱟᱱᱟᱭ᱾ ᱢᱟᱱᱮ ᱡᱟᱦᱟᱸ ᱱᱨᱤᱛᱚᱛᱛᱚ ᱵᱤᱫᱽᱫᱟ, ᱦᱤᱭᱩᱢᱮᱱ ᱥᱤᱵᱷᱤᱞᱟᱭᱡᱮᱥᱚᱱ ᱪᱮᱫ ᱞᱮᱠᱟ ᱠᱟᱛᱮ ᱦᱩᱭ ᱠᱟᱱᱟ, ᱢᱟᱹᱱᱢᱤ ᱪᱮᱫ ᱞᱮᱠᱟ ᱠᱟᱛᱮ ᱠᱚ ᱱᱚᱣᱟ ᱫᱷᱟᱹᱨᱛᱤ ᱨᱮᱠᱚ ᱚᱢᱚᱱ ᱮᱱᱟ, ᱪᱮᱫ ᱠᱚ ᱪᱤᱠᱟᱹᱭᱮᱫᱟ, ᱱᱚᱣᱟ ᱨᱤᱱᱤᱡ ᱜᱚᱵᱮᱥᱚᱠ ᱠᱟᱱᱟᱭ ᱩᱱᱤ ᱫᱚ ᱥᱴᱤᱯᱷᱮᱱ ᱯᱷᱟᱝᱠ ᱧᱩᱛᱩᱢᱟᱱ ᱢᱤᱫᱴᱟᱝ ᱮᱱᱛᱷᱨᱳᱯᱳᱞᱚᱡᱤᱥᱴ᱾ ᱩᱱᱤ ᱞᱟᱹᱞᱟᱹᱭ ᱠᱟᱱᱟᱭ, "The religion of the Santal, which we see today, represents one of the most ancient religion, a type which, according to anthropologists, emerged between the close of the food gathering period, that is 9 million years before now, and the early agricultural period, that is about 9000 BC of the history of human civilization." ᱱᱚᱣᱟ ᱫᱚ ᱚᱞ ᱟᱠᱟᱱᱟ ᱚᱠᱟᱴᱟᱜ ᱵᱳᱭ ᱨᱮ? The Origin of Man and His Culture. ᱢᱤᱫᱴᱟᱝ ᱢᱟᱹᱱᱢᱤᱭᱟᱜ ᱚᱨᱤᱡᱤᱱ, ᱢᱟᱱᱮ ᱨᱮᱦᱮᱫ, ᱟᱨ ᱩᱱᱤᱭᱟᱜ ᱞᱟᱠᱪᱟᱨ ᱪᱮᱫ ᱛᱟᱦᱮᱸ ᱠᱟᱱᱟ, ᱱᱚᱣᱟ ᱯᱩᱛᱷᱤ ᱨᱮ ᱩᱱᱤ ᱜᱚᱵᱮᱥᱚᱱᱟ ᱠᱟᱛᱮ ᱚᱱᱟᱭ ᱚᱞ ᱠᱮᱫᱟ᱾ ᱟᱫᱚ ᱪᱮᱫᱟᱜ ᱱᱚᱣᱟ ᱫᱚᱧ ᱞᱟᱹᱭᱫᱟ, ᱟᱵᱚ ᱥᱟᱱᱛᱟᱲᱟᱜ ᱠᱷᱚᱱᱮ ᱧᱟᱢ ᱠᱮᱫᱟ? ᱱᱚᱰᱮ ᱫᱷᱟᱹᱨᱛᱤ ᱨᱮᱱᱟᱜ ᱚᱠᱚᱭᱟᱜ ᱫᱷᱚᱨᱚᱢ ᱯᱩᱛᱷᱤ ᱨᱮᱦᱚᱸ ᱪᱟᱥᱵᱟᱥ ᱥᱟᱶ ᱫᱷᱚᱨᱚᱢ ᱨᱮᱱᱟᱜ ᱥᱟᱹᱜᱟᱹᱭ ᱜᱮ ᱵᱟᱹᱱᱩᱜ ᱛᱟᱠᱚᱣᱟ᱾ ᱛᱚ ᱟᱵᱚᱣᱟᱜ ᱡᱚᱢᱥᱤᱢ ᱵᱤᱱᱛᱤ ᱨᱮᱯᱮ ᱧᱮᱞ ᱟᱠᱟᱫ ᱛᱟᱵᱚᱱᱟ ᱛᱚ, ᱡᱷᱚᱛᱚ ᱜᱮ ᱢᱮᱱᱟᱜ ᱛᱟᱵᱚᱱᱟ᱾ ᱱᱟᱦᱮᱞ ᱪᱮᱫ ᱞᱮᱠᱟ ᱠᱟᱛᱮ ᱛᱮᱭᱟᱨ ᱟᱠᱟᱫᱟ ᱠᱚ, ᱪᱟᱥᱵᱟᱥ ᱨᱮᱱᱟᱜ ᱠᱟᱛᱷᱟ ᱠᱚ ᱢᱮᱱᱟᱜ ᱛᱟᱵᱚᱱᱟ᱾ ᱟᱨ ᱱᱤᱛ ᱦᱚᱸ ᱡᱟᱦᱟᱸ ᱵᱚᱱ ᱠᱟᱹᱢᱤ ᱤᱫᱤᱭᱮᱫ ᱜᱮᱭᱟ, ᱢᱟᱜᱽ ᱥᱤᱢ, ᱮᱨᱚᱜ ᱥᱤᱢ, ᱟᱥᱟᱲᱤᱭᱟᱹ, ᱡᱟᱱᱛᱷᱟᱲ, ᱱᱚᱜᱼᱚᱭ ᱨᱩᱸᱰᱟᱹ ᱥᱚᱢᱚᱭ ᱫᱟᱣᱟ ᱵᱚᱱ ᱩᱴᱷᱟᱹᱣ ᱮᱫᱟ, ᱯᱮ ᱜᱟᱹᱪᱷᱤ ᱦᱩᱲᱩ ᱵᱚᱱ ᱵᱟᱹᱜᱤᱭᱟᱜ ᱛᱟᱦᱮᱸᱫ, ᱡᱟᱦᱟᱸ ᱫᱚᱵᱚᱱ ᱤᱨ ᱠᱮᱫ ᱛᱟᱨ ᱨᱮᱵᱚᱱ ᱤᱫᱤᱭᱮᱫᱟ ᱥᱤᱸᱜᱟᱹᱲ ᱵᱮᱲᱟ ᱨᱩᱸᱰᱟᱹ ᱦᱤᱞᱳᱜ᱾ ᱛᱚ ᱦᱚᱸᱜᱼᱚ ᱱᱚᱣᱟ ᱠᱟᱹᱢᱤ ᱦᱚᱨᱟ ᱠᱚ ᱟᱵᱚ ᱥᱟᱱᱛᱟᱲᱟᱜ ᱪᱷᱟᱲᱟ ᱮᱴᱟᱜ ᱫᱷᱚᱨᱚᱢ ᱨᱮᱫᱚ ᱵᱟᱹᱱᱩᱜᱼᱟ᱾ ᱩᱱ ᱨᱮᱜᱮ ᱞᱟᱹᱞᱟᱹᱭ ᱠᱟᱱᱟ ᱠᱚ ᱡᱮ ᱡᱟᱦᱟᱸ ᱫᱷᱚᱨᱚᱢ ᱪᱟᱥᱵᱟᱥ ᱥᱟᱶ ᱡᱚᱯᱲᱟᱣ ᱢᱮᱱᱟᱜᱼᱟ, ᱚᱱᱟᱜᱮ ᱢᱟᱨᱮ ᱫᱷᱚᱨᱚᱢ ᱫᱚ᱾ ᱛᱟ 9 ᱢᱤᱞᱤᱭᱚᱱ ᱤᱭᱟᱨ ᱮᱜᱳ ᱢᱟᱱᱮ ᱦᱩᱭᱩᱜ ᱠᱟᱱᱟ 1 ᱢᱤᱞᱤᱭᱚᱱ ᱢᱟᱱᱮ 10 ᱞᱚᱠᱠᱷᱚ᱾ ᱛᱟᱦᱞᱮ 90 ᱞᱚᱠᱠᱷᱚ ᱵᱚᱪᱷᱚᱨ ᱢᱟᱲᱟᱝ ᱮᱱᱛᱷᱨᱳᱯᱳᱞᱚᱡᱤᱥᱴ ᱮ ᱞᱟᱹᱞᱟᱹᱭ ᱠᱟᱱᱟ ᱟᱵᱚᱣᱟᱜ ᱫᱷᱚᱨᱚᱢ ᱨᱮᱱᱟᱜ ᱩᱢᱮᱨ᱾ ᱚᱱᱟ ᱥᱟᱶ ᱥᱟᱶᱛᱮ ᱟᱨᱦᱚᱸ ᱛᱚᱛᱛᱷᱚ ᱠᱚ ᱧᱟᱢ ᱮᱫᱟ᱾ ᱱᱚᱣᱟ ᱫᱚ ᱛᱷᱤᱭᱳᱨᱤᱴᱤᱥᱤᱭᱟᱱ, ᱱᱩᱠᱩ ᱫᱚ ᱮᱱᱛᱷᱨᱳᱯᱳᱞᱚᱡᱤᱥᱴ ᱠᱚ ᱞᱟᱹᱭ ᱠᱮᱫᱟ᱾ ᱛᱷᱤᱭᱳᱨᱤᱴᱤᱥᱤᱭᱟᱱ ᱠᱚ ᱞᱟᱹᱭ ᱟᱠᱟᱫ ᱛᱟᱵᱚᱱᱟ ᱡᱮ ᱠᱟᱛᱷᱟᱡ ᱥᱟᱱᱛᱟᱲᱤ ᱫᱚ ᱡᱚᱛᱚ ᱠᱷᱚᱱ ᱢᱟᱨᱮ ᱯᱟᱹᱨᱥᱤ ᱠᱟᱱᱟ᱾ ᱚᱥᱴᱨᱤᱠ ᱵᱷᱟᱥᱟ ᱜᱳᱥᱴᱷᱤ ᱨᱮᱭᱟᱜ ᱵᱷᱟᱥᱟ ᱠᱚ, ᱱᱚᱣᱟ ᱫᱚ ᱟᱵᱚ ᱵᱷᱟᱨᱚᱛ ᱫᱤᱥᱚᱢ ᱫᱚ ᱵᱟᱝ, ᱜᱚᱴᱟ ᱫᱷᱟᱹᱨᱛᱤ ᱨᱮᱱ ᱵᱷᱟᱥᱟᱵᱤᱫ ᱜᱮᱠᱚ ᱢᱮᱢᱮᱱ ᱠᱟᱱᱟ᱾ ᱯᱨᱤᱛᱷᱤᱵᱤ ᱨᱮ 7000 ᱵᱷᱟᱥᱟ ᱢᱮᱱᱟᱜᱼᱟ, ᱚᱱᱟ ᱢᱚᱫᱽᱫᱷᱮ ᱨᱮ ᱛᱤᱱᱟᱹᱜ ᱜᱟᱱ ᱵᱷᱟᱥᱟ ᱚᱠᱟᱴᱟᱜ ᱜᱨᱩᱯ ᱠᱟᱱᱟ, ᱚᱱᱟ ᱠᱚ ᱦᱟᱹᱴᱤᱧ ᱟᱠᱟᱫᱟ᱾ ᱟᱫᱚ 12 ᱜᱚᱴᱟᱝ ᱯᱟᱹᱨᱤᱥ ᱡᱮᱢᱚᱱ ᱟᱵᱚᱣᱟᱜ ᱢᱮᱱᱟᱜᱼᱟ, ᱚᱱᱠᱟᱜᱮ ᱫᱷᱟᱹᱨᱛᱤ ᱨᱮᱱᱟᱜ ᱯᱟᱹᱨᱥᱤ ᱠᱚᱦᱚᱸ 12 ᱜᱚᱴᱟᱝ ᱦᱟᱹᱴᱤᱧ ᱨᱮᱠᱚ ᱦᱟᱹᱴᱤᱧ ᱠᱮᱫᱟ᱾ ᱚᱱᱟ ᱫᱚᱠᱚ ᱧᱩᱛᱩᱢ ᱟᱫᱟ ᱵᱷᱟᱥᱟ ᱯᱚᱨᱤᱵᱟᱨ, ᱞᱮᱝᱜᱩᱭᱮᱡᱽ ᱯᱷᱮᱢᱤᱞᱤ᱾ ᱟᱫᱚ ᱚᱱᱟ ᱠᱚ ᱵᱷᱤᱛᱨᱤ ᱨᱮ ᱡᱷᱚᱛᱚ ᱠᱷᱚᱱ ᱢᱟᱨᱮ ᱞᱮᱝᱜᱩᱭᱮᱡᱽ ᱯᱷᱮᱢᱤᱞᱤ ᱫᱚ ᱦᱩᱭᱩᱜ ᱠᱟᱱᱟ ᱚᱥᱴᱨᱤᱠ ᱞᱮᱝᱜᱩᱭᱮᱡᱽ ᱯᱷᱮᱢᱤᱞᱤ᱾ ᱚᱱᱟ ᱨᱮᱱᱟᱜ ᱜᱮ ᱚᱝᱥᱚ ᱦᱩᱭᱩᱜ ᱠᱟᱱᱟ ᱚᱥᱴᱨᱳ ᱮᱥᱤᱭᱟᱴᱤᱠ ᱞᱮᱝᱜᱩᱭᱮᱡᱽ ᱯᱷᱮᱢᱤᱞᱤ᱾ ᱱᱚᱰᱮ ᱵᱷᱟᱨᱚᱛ ᱫᱤᱥᱚᱢ ᱨᱮ ᱜᱚᱵᱮᱥᱚᱱᱟ ᱨᱮᱱᱟᱜ ᱥᱮᱥ ᱵᱟᱹᱱᱩᱜ᱾ ᱠᱚᱴᱷᱤᱱ ᱵᱤᱜᱽᱜᱟᱱᱤ ᱠᱚ ᱜᱚᱵᱮᱥᱚᱱᱟ ᱠᱚ ᱪᱷᱩᱴᱟᱹᱣ ᱟᱠᱟᱱᱟ᱾ ᱩᱱᱠᱩ ᱪᱮᱫ ᱠᱚ ᱜᱚᱵᱮᱥᱚᱱᱟᱭᱮᱫᱟ? ᱡᱮ ᱵᱷᱟᱨᱚᱛ ᱫᱤᱥᱚᱢ ᱨᱮᱫᱚ ᱚᱠᱚᱭ ᱢᱟᱹᱱᱢᱤ ᱞᱟᱦᱟ ᱠᱚ ᱦᱮᱡ ᱞᱮᱱᱟ? ᱱᱚᱣᱟ ᱫᱚ ᱵᱷᱟᱜᱮ ᱴᱷᱤᱠ ᱯᱮ ᱵᱟᱲᱟᱭ ᱛᱟᱵᱚᱱᱟ᱾ ᱤᱝᱨᱮᱡᱽ ᱫᱚ ᱛᱤᱥ ᱠᱚ ᱦᱮᱡ ᱞᱮᱱᱟ? ᱳᱭ 350-400 ᱵᱚᱪᱷᱚᱨ ᱞᱟᱦᱟ᱾ ᱠᱷᱚᱢᱚᱛᱟ ᱫᱚᱠᱚ ᱧᱟᱢ ᱠᱮᱫᱟ 1756 ᱥᱟᱞ ᱥᱤᱨᱟᱡᱩᱫᱫᱳᱞᱞᱟ ᱯᱚᱛᱚᱱ ᱯᱚᱨᱮ᱾ ᱛᱟᱨᱯᱚᱨ ᱤᱥᱴ ᱤᱱᱰᱤᱭᱟ ᱠᱳᱢᱯᱟᱱᱤ ᱛᱮᱭᱟᱨ ᱮᱱᱟ᱾ ᱱᱩᱠᱩ ᱫᱚ ᱞᱟᱥᱴ ᱠᱚ ᱦᱮᱡ ᱟᱠᱟᱱᱟ, ᱚᱱᱟ ᱢᱟᱲᱟᱝ ᱢᱩᱜᱷᱚᱞ ᱠᱚ ᱦᱮᱡ ᱟᱠᱟᱱᱟ, ᱯᱟᱴᱷᱟᱱ ᱠᱚ ᱦᱮᱡ ᱟᱠᱟᱱᱟ᱾ ᱟᱨᱡᱚ ᱥᱚᱵᱷᱚᱛᱟ ᱨᱮᱱ ᱢᱟᱹᱱᱢᱤ ᱫᱚ ᱵᱷᱟᱨᱚᱛ ᱫᱤᱥᱚᱢ ᱨᱮ ᱡᱟᱥᱴ 3500 ᱵᱚᱪᱷᱚᱨ ᱠᱚ ᱞᱟᱦᱟ ᱠᱚ ᱦᱮᱡ ᱟᱠᱟᱱᱟ, ᱚᱱᱟ ᱢᱟᱲᱟᱝ ᱫᱚ ᱵᱟᱝ᱾ ᱢᱮᱱᱠᱷᱟᱱ ᱵᱷᱟᱨᱚᱛ ᱫᱤᱥᱚᱢ ᱠᱚ ᱢᱟᱹᱱᱢᱤ ᱟᱨᱦᱚᱸ ᱞᱟᱦᱟ ᱛᱮᱠᱚ ᱛᱟᱦᱮᱸ ᱠᱟᱱᱟ᱾ ᱚᱱᱟᱜᱮ ᱵᱤᱜᱽᱜᱟᱱᱤ ᱠᱚ ᱟᱫᱚ ᱯᱟᱸᱡᱟ ᱠᱚ ᱫᱷᱩᱨᱟᱹᱣ ᱮᱱᱟ᱾ ᱯᱟᱸᱡᱟ ᱯᱟᱸᱡᱟ ᱛᱮ ᱩᱱᱠᱩ ᱚᱠᱟ ᱴᱷᱮᱱ ᱠᱚ ᱥᱮᱴᱮᱨ ᱮᱱᱟ, ᱚᱱᱟᱜᱮ ᱱᱟᱥᱮᱱᱟᱜ ᱠᱟᱹᱡ ᱵᱚᱱ ᱟᱸᱡᱚᱢ ᱞᱮᱜᱮ᱾ ᱩᱱᱠᱩ ᱱᱚᱝᱠᱟᱱ ᱡᱟᱭᱜᱟ ᱨᱮᱠᱚ ᱥᱮᱴᱮᱨ ᱟᱠᱟᱱ ᱛᱟᱵᱚᱱᱟ, ᱱᱤᱛᱚᱜ ᱫᱚ ᱟᱹᱰᱤ ᱦᱚᱲᱟᱜ ᱛᱤ ᱨᱮᱜᱮ ᱮᱱᱰᱨᱚᱭᱮᱰ ᱯᱷᱳᱱ ᱢᱮᱱᱟᱜᱼᱟ, ᱜᱚᱴᱟ ᱫᱷᱟᱹᱨᱛᱤ ᱪᱩᱯᱩᱫ ᱨᱮ ᱢᱮᱱᱟᱜ ᱛᱟᱵᱚᱱᱟ᱾ ᱛᱚ ᱱᱟᱥᱮᱱᱟᱜ ᱡᱩᱫᱤ ᱵᱚᱱ ᱯᱤᱥᱠᱤᱛ ᱵᱟᱲᱟᱭᱟ, ᱮᱢᱚᱱ ᱮᱢᱚᱱ ᱡᱤᱱᱤᱥ ᱵᱚᱱ ᱧᱮᱞ ᱧᱟᱢᱟ, ᱟᱨ ᱧᱮᱞ ᱠᱟᱛᱮ, ᱵᱩᱡᱽ ᱠᱟᱛᱮ ᱜᱚᱨᱚᱵᱽ ᱜᱮᱵᱚᱱ ᱵᱩᱡᱷᱟᱹᱣᱟ᱾ ᱪᱮᱫ ᱠᱟᱛᱷᱟ ᱠᱚ ᱞᱟᱹᱭ ᱠᱟᱫᱟ, ᱚᱱᱟ ᱱᱟᱥᱮᱱᱟᱜ ᱤᱧ ᱟᱸᱡᱚᱢ ᱟᱯᱮ ᱠᱟᱱ ᱛᱟᱵᱚᱱᱟ᱾ ᱱᱚᱣᱟ ᱫᱚ ᱠᱞᱟᱥᱨᱩᱢ ᱞᱮᱠᱟᱧ ᱞᱟᱹᱭ ᱛᱤᱧ ᱵᱟᱫᱽᱫᱷᱚᱜ ᱠᱟᱱ ᱛᱟᱵᱚᱱᱟ, ᱠᱟᱨᱚᱱ ᱚᱠᱚᱭ ᱦᱚᱸ ᱵᱟᱠᱚ ᱞᱟᱹᱭ ᱟᱠᱟᱫ ᱵᱚᱱᱟ᱾ ᱚᱱᱟᱛᱮ ᱱᱟᱜ ᱠᱷᱟᱡ ᱤᱧᱟᱹᱜ ᱞᱮᱠᱪᱟᱨ ᱫᱚ ᱫᱚᱢᱮ ᱦᱚᱭᱛᱳ ᱛᱤ ᱠᱚᱫᱚ ᱵᱟᱯᱮ ᱛᱷᱟᱭᱚ ᱫᱟᱲᱮᱭᱟᱜᱼᱟ, ᱢᱮᱱᱠᱷᱟᱱ ᱡᱟᱦᱟᱸᱧ ᱮᱢᱟ ᱯᱮ ᱛᱟᱵᱚᱱᱟ, ᱱᱟᱥᱮᱱᱟᱜ ᱞᱩᱛᱩᱨ ᱨᱮ ᱨᱮᱵᱮᱫ ᱛᱟᱵᱚᱱ ᱯᱮ, ᱦᱟᱛᱟᱝ ᱨᱮ ᱯᱨᱚᱥᱮᱥ ᱯᱮ, ᱚᱱᱛᱚᱨ ᱡᱤᱣᱤ ᱛᱮ ᱱᱚᱣᱟ ᱠᱚ ᱩᱯᱚᱞᱚᱵᱽᱫᱷᱤ ᱯᱮ᱾ ᱚᱱᱛᱚᱛᱚᱧ ᱞᱟᱹᱭᱟ, ᱜᱚᱨᱚᱵᱽ ᱡᱷᱚᱛᱚ ᱠᱷᱚᱱ ᱵᱮᱥᱤ ᱟᱵᱚ ᱵᱚᱱ ᱵᱩᱡᱷᱟᱹᱣᱟ᱾ ᱱᱚᱣᱟ ᱪᱤᱴᱷᱤ ᱫᱚ ᱵᱷᱟᱨᱚᱛ ᱥᱚᱨᱠᱟᱨᱤᱡ ᱠᱮᱱᱫᱨᱤᱭᱚ ᱥᱚᱨᱟᱥᱴᱨᱚ ᱢᱚᱱᱛᱨᱤ ᱴᱷᱮᱱ ᱮᱢ ᱦᱩᱭ ᱞᱮᱱᱟ 5 ᱱᱚᱵᱷᱮᱢᱵᱚᱨ, ᱵᱟᱸᱠᱩᱲᱟ ᱨᱮ ᱦᱮᱡ ᱞᱮᱱᱟ᱾ ᱚᱱᱟ ᱯᱩᱛᱷᱤ ᱨᱮ, ᱱᱚᱣᱟ ᱪᱤᱴᱷᱤ ᱨᱮ ᱡᱟᱦᱟᱸ ᱟᱞᱮ ᱞᱮ ᱮᱢᱟᱫᱮ ᱛᱟᱦᱮᱸᱫ, ᱦᱚᱸᱜᱼᱚ ᱱᱚᱣᱟ ᱠᱚ ᱟᱫᱚ ᱡᱚᱜᱟᱲ ᱦᱩᱭ ᱞᱮᱱᱟ᱾ ᱱᱚᱰᱮ ᱪᱤᱴᱷᱤ ᱫᱚ ᱱᱚᱣᱟ ᱛᱟᱦᱮᱸ ᱠᱟᱱᱟ, To the to Mister Amit Shah, Honorable Home Minister, Ministry of Home Affairs, Government of India, North Block, New Delhi, 110001, India. ᱟᱫᱚ ᱤᱢᱮᱞ ᱠᱟᱛᱮ ᱞᱮ ᱠᱩᱞ ᱟᱫᱮᱭᱟ ᱟᱨ ᱛᱤ ᱨᱮᱦᱚᱸ ᱞᱮ ᱮᱢ ᱠᱟᱣᱫᱮᱭᱟ᱾ ᱠᱟᱛᱷᱟ ᱫᱚ ᱱᱚᱣᱟ ᱛᱟᱦᱮᱸ ᱠᱟᱱᱟ, demand for separate religion code for Sari Dharam, the religion of the Santal tribe of India, and demand for mention of Sari Dharam in the census of 2021. ᱱᱚᱜᱼᱚ ᱱᱚᱣᱟᱴᱟᱜ ᱫᱟᱹᱵᱤ ᱛᱟᱦᱮᱸ ᱠᱟᱱᱟ᱾ ᱟᱫᱚ ᱱᱚᱜᱼᱚ ᱱᱚᱣᱟ ᱫᱟᱹᱵᱤ ᱥᱟᱠᱟᱢ ᱩᱱᱤ ᱡᱚᱠᱷᱚᱱ ᱞᱮ ᱮᱢᱟᱭ ᱠᱟᱱᱟ, ᱟᱫᱚ ᱪᱮᱫ ᱪᱮᱫ ᱟᱵᱚᱣᱟᱜ ᱢᱮᱱᱟᱜ ᱛᱟᱵᱚᱱᱟ ᱚᱱᱟ ᱠᱚ ᱚᱞ ᱥᱚᱫᱚᱨ ᱦᱩᱭ ᱞᱮᱱᱟ᱾ ᱱᱚᱰᱮ ᱟᱹᱰᱤ ᱜᱚᱴᱟᱝ ᱠᱟᱛᱷᱟ ᱢᱮᱱᱟᱜ ᱨᱮᱦᱚᱸ ᱦᱩᱰᱤᱧ ᱢᱟᱪᱷᱟ ᱯᱮ ᱯᱩᱱ ᱞᱟᱭᱤᱱ ᱤᱧ ᱯᱟᱲᱦᱟᱣ ᱟᱸᱡᱚᱢ ᱟᱯᱮ ᱠᱟᱱ ᱛᱟᱵᱚᱱᱟ᱾ ᱱᱚᱰᱮ ᱞᱟᱹᱞᱟᱹᱭ ᱠᱟᱱᱟ ᱠᱚ ᱡᱮ ᱟᱵᱚ ᱱᱚᱣᱟ ᱜᱚᱵᱮᱥᱚᱱᱟ ᱫᱚ ᱦᱩᱭ ᱞᱮᱱᱟ ᱡᱮ ᱵᱷᱟᱨᱚᱛ ᱫᱤᱥᱚᱢ ᱨᱮ ᱱᱚᱜᱼᱚᱭ about the people who had settled first in Indian subcontinent, ᱱᱚᱜᱼᱚ ᱱᱚᱣᱟ ᱠᱟᱱ ᱛᱟᱠᱚᱣᱟ ᱵᱤᱥᱚᱭ ᱜᱚᱵᱮᱥᱚᱱᱟ ᱨᱮᱱᱟᱜ, ᱡᱮ ᱵᱷᱟᱨᱚᱛ ᱫᱤᱥᱚᱢ ᱨᱮ ᱚᱠᱚᱭ ᱢᱟᱹᱱᱢᱤ ᱡᱚᱛᱚ ᱠᱷᱚᱱ ᱞᱟᱦᱟ ᱛᱮᱠᱚ ᱦᱮᱡ ᱞᱮᱱᱟ᱾ ᱱᱚᱰᱮ ᱠᱚ ᱞᱟᱹᱭᱫᱟ, the result of recent scientific research on about the people who had settled first in Indian subcontinent has suggested that the Austroasiatic language family are perhaps the first to settle in India, and paleoanthropological evidence suggests the earliest settlement probably around 60,000 years BC. Mitochondrial DNA sequence data of hypervariable segment HVS1 and Y chromosomal haplogroup data indicate that the Austroasiatic tribal population may have been the most ancient inhabitant of India. The Austroasiatic, a subfamily of Austric language family speaking tribal, are the original inhabitant of India. ᱞᱟᱹᱭ ᱫᱟᱠᱚ ᱵᱷᱟᱨᱚᱛ ᱫᱤᱥᱚᱢ ᱨᱮ ᱟᱥᱚᱞᱮ ᱯᱷᱚᱥᱤᱞ ᱧᱟᱢ ᱞᱮᱱᱟ᱾ ᱯᱷᱚᱥᱤᱞ ᱫᱚ ᱪᱮᱫ ᱠᱟᱱᱟ? ᱚᱛ ᱞᱟᱛᱟᱨ ᱨᱮ ᱢᱟᱹᱱᱢᱤ ᱜᱚᱡ ᱯᱚᱨᱮ ᱟᱹᱰᱤ ᱦᱟᱡᱟᱨ ᱦᱟᱡᱟᱨ ᱵᱚᱪᱷᱚᱨ ᱚᱱᱟ ᱛᱮᱱ ᱛᱮᱱ ᱛᱮ ᱯᱟᱴᱟᱣ ᱪᱟᱵᱟ ᱞᱮᱱᱟ ᱠᱚ ᱛᱚ, ᱟᱫᱚ ᱫᱷᱤᱨᱤ ᱨᱮ ᱚᱱᱟ ᱨᱮᱱᱟᱜ ᱪᱷᱟᱯ ᱛᱟᱦᱮᱸ ᱠᱟᱱᱟ᱾ ᱚᱱᱟ ᱜᱮᱠᱚ ᱞᱟᱹᱭᱫᱟ ᱟᱨᱠᱤᱭᱳᱞᱚᱡᱤ, ᱥᱟᱭᱮᱱᱥ ᱞᱮᱠᱟᱛᱮ ᱟᱨᱠᱤᱭᱳᱞᱚᱡᱤ, ᱡᱟᱦᱟᱸ ᱵᱷূᱛᱚᱛᱛᱚ ᱵᱤᱫᱽᱫᱟ, ᱚᱱᱟ ᱫᱚᱠᱚ ᱢᱮᱢᱮᱱ ᱠᱟᱱᱟ ᱯᱷᱚᱥᱤᱞ᱾ ᱛᱚ ᱚᱱᱟ ᱯᱷᱚᱥᱤᱞ ᱨᱮᱱᱟᱜ DNA test, DNA test ᱫᱚ ᱪᱮᱫ ᱠᱟᱱᱟ? ᱢᱟᱹᱱᱢᱤᱭᱟᱜ ᱰᱟᱴᱟ, ᱨᱟᱢᱟ, ᱢᱟᱭᱟᱝ, ᱦᱟᱨᱛᱟ ᱟᱨ ᱜᱤᱫᱽᱨᱟᱹ ᱠᱚ ᱡᱟᱱᱟᱢᱚᱜ ᱠᱟᱱ ᱛᱟᱵᱚᱱ ᱫᱚ, ᱚᱱᱟ ᱫᱚ ᱦᱩᱭᱩᱜ ᱠᱟᱱᱟ ᱤᱛᱟᱹ ᱢᱟᱭᱟᱝ᱾ ᱠᱚᱲᱟ ᱦᱚᱯᱚᱱᱟᱜ ᱫᱚ ᱦᱩᱭᱩᱜ ᱠᱟᱱᱟ XY ᱠᱨᱳᱢᱳᱡᱳᱢ, ᱠᱩᱲᱤ ᱦᱚᱯᱚᱱᱟᱜ ᱤᱛᱟᱹ ᱢᱟᱭᱟᱝ ᱫᱚ ᱦᱩᱭᱩᱜ ᱠᱟᱱᱟ XX ᱠᱨᱳᱢᱳᱡᱳᱢ᱾ ᱟᱫᱚ ᱡᱮᱦᱮᱛᱩ ᱠᱚᱲᱟ ᱦᱚᱯᱚᱱᱟᱜ ᱤᱛᱟᱹ ᱛᱮᱜᱮ ᱫᱷᱟᱹᱨᱛᱤ ᱨᱮ ᱪᱮᱫᱟᱜ ᱜᱚᱴᱟ ᱱᱚᱣᱟ ᱫᱷᱟᱹᱨᱛᱤ ᱨᱮ ᱡᱟᱦᱟᱸ ᱡᱤᱵᱽ ᱡᱤᱭᱟᱹᱞᱤ ᱥᱟᱱᱟᱢᱟᱜ ᱵᱚᱝᱥᱚ ᱜᱚᱛᱤ ᱨᱮ ᱢᱮᱱᱴᱮᱱ ᱮᱫᱟ, ᱚᱱᱟᱛᱮ XY ᱠᱨᱳᱢᱳᱡᱳᱢ ᱠᱚ ᱵᱤᱥᱞᱮᱥᱚᱱ ᱠᱮᱫᱟ᱾ ᱟᱨ ᱦᱟᱱᱮ 60,000 ᱵᱚᱪᱷᱚᱨ ᱨᱮᱱᱟᱜ ᱯᱷᱚᱥᱤᱞ ᱨᱮᱱᱟᱜ ᱠᱨᱳᱢᱳᱡᱳᱢ, ᱚᱱᱟ DNA test ᱨᱮᱱᱟᱜ ᱨᱤᱯᱳᱨᱴ ᱧᱮᱞ ᱮᱱᱟ, ᱡᱷᱚᱛᱚ ᱜᱮ ᱢᱤᱫᱚᱜ ᱠᱟᱱᱟ᱾ ᱟᱫᱚ ᱵᱤᱜᱽᱜᱟᱱᱤ ᱱᱚᱰᱮ ᱠᱚ ᱞᱟᱹᱞᱟᱹᱭ ᱠᱟᱱᱟ ᱡᱮ ᱱᱚᱣᱟ ᱨᱤᱯᱳᱨᱴ ᱞᱮᱠᱟᱛᱮ ᱧᱮᱞᱚᱜ ᱠᱟᱱᱟ ᱡᱮ 60,000 ᱵᱚᱪᱷᱚᱨ ᱢᱟᱲᱟᱝ ᱡᱟᱦᱟᱸ ᱧᱟᱢ ᱮᱱᱟ ᱢᱟᱹᱱᱢᱤ ᱠᱚᱣᱟᱜ ᱱᱚᱰᱮ ᱪᱤᱱᱦᱟᱹ, ᱩᱱᱠᱩ ᱢᱟᱹᱱᱢᱤ ᱫᱚ ᱱᱩᱠᱩ ᱥᱟᱱᱛᱟᱲ ᱢᱩᱸᱰᱟᱹ ᱠᱚ ᱠᱟᱱᱟ ᱠᱚ᱾ ᱛᱟᱦᱞᱮ ᱛᱤᱱ ᱢᱟᱨᱟᱝ ᱢᱤᱫᱴᱟᱝ ᱥᱟᱹᱨᱤ ᱜᱷᱚᱴᱚᱱᱟ ᱱᱚᱣᱟ ᱩᱰᱩᱠ ᱮᱱᱟ᱾ ᱱᱚᱣᱟ ᱫᱚ ᱟᱯᱮ ᱯᱮ ᱧᱟᱢ ᱛᱟᱵᱚᱱᱟ, ᱚᱱᱟ 2009 ᱥᱟᱞ ᱨᱮᱱᱟᱜ ᱨᱤᱯᱳᱨᱴ ᱠᱟᱱᱟ᱾ ᱚᱱᱟ ᱢᱟᱲᱟᱝ 2007 ᱥᱟᱞ ᱨᱮ, 2007 ᱨᱮ ᱢᱤᱫᱴᱟᱝ ᱩᱰᱩᱠ ᱞᱮᱱᱟ, ᱚᱱᱟ ᱨᱮᱦᱚᱸ 65,000 ᱵᱚᱪᱷᱚᱨ ᱢᱟᱲᱟᱝ ᱨᱮᱱᱟᱜ ᱨᱤᱯᱳᱨᱴ ᱵᱚᱱ ᱧᱟᱢ ᱟᱠᱟᱫᱟ᱾ ᱱᱚᱝᱠᱟ ᱛᱤᱱᱟᱹᱜ ᱜᱮ ᱨᱤᱯᱳᱨᱴ ᱧᱟᱢᱚᱜ ᱠᱟᱱᱟ ᱡᱮ ᱟᱵᱚ ᱥᱟᱱᱛᱟᱲ ᱫᱚ ᱡᱷᱚᱛᱚ ᱠᱷᱚᱱ ᱵᱚᱱ ᱢᱟᱨᱮᱭᱟ᱾ ᱟᱨ ᱡᱷᱚᱛᱚ ᱠᱷᱚᱱ ᱵᱚᱱ ᱢᱟᱨᱮ ᱦᱚᱛᱮᱡ ᱛᱮ ᱟᱵᱚᱣᱟᱜ ᱟᱲᱟᱝ ᱦᱚᱸ ᱡᱷᱚᱛᱚ ᱠᱷᱚᱱ ᱢᱟᱨᱮ ᱜᱮ ᱛᱟᱵᱚᱱᱟ, ᱯᱟᱹᱨᱥᱤ᱾ ᱛᱚ ᱯᱟᱹᱨᱥᱤ ᱡᱷᱚᱛᱚ ᱠᱷᱚᱱ ᱢᱟᱨᱮ ᱜᱮ ᱦᱚᱛᱮᱡ ᱛᱮ ᱟᱵᱚᱣᱟᱜ ᱫᱷᱚᱨᱚᱢ ᱦᱚᱸ ᱡᱷᱚᱛᱚ ᱠᱷᱚᱱ ᱢᱟᱨᱮ ᱛᱟᱵᱚᱱᱟ᱾ ᱪᱮᱫᱟᱜ ᱥᱮ ᱯᱟᱹᱨᱥᱤ ᱜᱮᱛᱚ ᱫᱷᱚᱨᱚᱢ ᱨᱮᱱᱟᱜ ᱠᱟᱛᱷᱟ ᱠᱚᱫᱚᱭ ᱨᱚᱲᱟ᱾ ᱟᱫᱚ ᱥᱟᱹᱨᱤ ᱫᱷᱚᱨᱚᱢ ᱨᱮᱱᱟᱜ ᱟᱹᱱ ᱟᱹᱨᱤ ᱟᱨ ᱥᱟᱹᱨᱤ ᱫᱷᱚᱨᱚᱢ ᱨᱮᱱᱟᱜ ᱟᱹᱨᱤᱪᱟᱹᱞᱤ, ᱱᱚᱜᱼᱚ ᱱᱚᱣᱟ ᱠᱚᱫᱚ ᱡᱷᱚᱛᱚ ᱜᱮ ᱧᱮᱞᱚᱜ ᱠᱟᱱᱟ᱾ ᱵᱷᱟᱨᱚᱛ ᱫᱤᱥᱚᱢ ᱪᱮᱫᱟᱜ ᱜᱚᱴᱟ ᱫᱷᱟᱹᱨᱛᱤ ᱨᱮᱜᱮ ᱥᱟᱱᱛᱟᱲᱟᱜ ᱱᱚᱣᱟ ᱫᱷᱚᱨᱚᱢ ᱨᱮᱱᱟᱜ ᱠᱟᱛᱷᱟ ᱡᱟᱦᱟᱸᱭ ᱠᱚ ᱜᱚᱵᱮᱥᱚᱱᱟ ᱟᱠᱟᱫᱟ, ᱩᱱᱠᱩ ᱠᱚ ᱧᱟᱢ ᱟᱠᱟᱫ ᱛᱟᱵᱚᱱᱟ᱾ ᱟᱫᱚ ᱦᱚᱸᱜᱼᱚ ᱱᱚᱣᱟ ᱫᱷᱚᱨᱚᱢ ᱞᱟᱹᱜᱤᱫ ᱜᱮ ᱟᱵᱚ ᱫᱚ ᱠᱳᱰ ᱵᱚᱱ ᱠᱷᱚᱡᱽ ᱠᱟᱱᱟ᱾ ᱟᱵᱚᱣᱟᱜ ᱱᱚᱣᱟ ᱫᱷᱚᱨᱚᱢ ᱫᱚ ᱱᱩᱱᱟᱹᱜ ᱜᱮ ᱢᱟᱨᱮ ᱛᱟᱵᱚᱱᱟ, ᱡᱟᱦᱟᱸ ᱨᱮᱱᱟᱜ ᱫᱟᱹᱵᱤ ᱥᱮ ᱩᱯᱚᱥᱛᱷᱤᱛᱤ ᱵᱷᱟᱨᱚᱛ ᱥᱚᱨᱠᱟᱨ ᱵᱟᱝᱜᱮ ᱵᱟᱫ ᱫᱟᱲᱮ ᱠᱟᱣᱫᱟᱭ᱾ ᱥᱟᱨᱱᱟ ᱫᱷᱚᱨᱚᱢᱟᱜ ᱫᱚ ᱚᱠᱟ ᱨᱮᱦᱚᱸ ᱵᱷᱟᱨᱚᱛ ᱥᱚᱨᱠᱟᱨᱟᱜ ᱱᱚᱛᱷᱤ ᱯᱚᱛᱨᱚ ᱨᱮ ᱩᱞᱞᱮᱠᱷ ᱥᱮ ᱩᱪᱷᱟᱹᱱ ᱵᱟᱹᱱᱩᱜᱼᱟ᱾ ᱠᱤᱱᱛᱩ ᱥᱟᱹᱨᱤ ᱫᱷᱚᱨᱚᱢ ᱨᱮᱱᱟᱜ ᱠᱟᱛᱷᱟ ᱫᱚ ᱟᱹᱰᱤ ᱫᱷᱟᱣ ᱛᱮ ᱚᱸᱰᱮ ᱩᱪᱷᱟᱹᱱ ᱢᱮᱱᱟᱜᱼᱟ᱾ ᱟᱫᱚ ᱡᱟᱦᱟᱸ ᱠᱚᱨᱮ ᱩᱪᱷᱟᱹᱱ ᱢᱮᱱᱟᱜᱼᱟ, ᱚᱱᱟ ᱠᱟᱛᱷᱟ ᱠᱚ ᱱᱟᱜ ᱠᱷᱟᱱ ᱞᱟᱹᱭ ᱟᱸᱡᱚᱢ ᱟᱵᱚ ᱛᱟᱵᱚᱱᱟ᱾ ᱢᱮᱱᱠᱷᱟᱱ ᱟᱵᱚ ᱯᱚᱪᱷᱤᱢ ᱵᱟᱝᱞᱟ ᱨᱤᱱᱤᱡ ᱢᱩᱠᱠᱷᱚᱢᱚᱱᱛᱨᱤ ᱢᱚᱢᱚᱛᱟ ᱵᱮᱱᱟᱨᱡᱤ ᱴᱷᱮᱱ ᱪᱟᱞᱟᱣᱮᱱ 16/12 ᱦᱳᱞ ᱳᱭᱮᱥᱴ ᱵᱮᱝᱜᱚᱞ ᱰᱤᱥᱴᱨᱤᱠᱴ ᱢᱮᱡᱤᱥᱴᱨᱮᱴ ᱡᱟᱦᱟᱸ ᱨᱤᱯᱳᱨᱴ, ᱚᱱᱟ ᱪᱤᱴᱷᱤ ᱟᱵᱚ ᱵᱚᱱ ᱥᱟᱵᱢᱤᱴ ᱞᱟᱜᱼᱟ, ᱢᱮᱢᱳᱨᱮᱱᱰᱟᱢ, ᱚᱸᱰᱮ ᱦᱚᱸ ᱤᱱᱟᱹ ᱠᱟᱛᱷᱟ ᱵᱚᱱ ᱞᱟᱹᱭ ᱞᱮᱫ ᱛᱟᱦᱮᱸᱜᱼᱟ ᱡᱮ demand for separate religion code for Sari Dharam, the only religion of the Santal tribe, and creation of provision to write the Santal's religion Sari Dharam in the data collecting form to be used in the forthcoming census of India 2021. 2021 ᱨᱮᱱᱟᱜ ᱥᱮᱱᱥᱟᱥ ᱨᱮ ᱡᱟᱛᱮ ᱥᱟᱹᱨᱤ ᱫᱷᱚᱨᱚᱢ ᱟᱞᱟᱫᱟ ᱛᱮᱵᱚᱱ ᱚᱞ ᱫᱟᱲᱮᱭᱟᱜ ᱢᱟ, ᱚᱱᱟ ᱨᱮᱱᱟᱜ ᱠᱳᱰ, ᱟᱨ ᱥᱟᱹᱨᱤ ᱫᱷᱚᱨᱚᱢ ᱨᱮᱱᱟᱜ ᱠᱳᱰ ᱡᱟᱛᱮ ᱵᱤᱫᱷᱟᱱ ᱥᱚᱵᱷᱟ ᱨᱮ ᱵᱤᱞ ᱯᱟᱥ ᱠᱟᱛᱮ ᱟᱹᱜᱩᱭ ᱢᱟᱭ, ᱱᱚᱣᱟ ᱵᱚᱱ ᱫᱟᱹᱵᱤ ᱠᱟᱫᱟ᱾ ᱱᱚᱰᱮ ᱪᱮᱫ ᱵᱚᱱ ᱞᱟᱹᱭ ᱠᱟᱣᱫᱮᱭᱟ? ᱱᱟᱥᱮᱱᱟᱜ ᱚᱱᱟ ᱦᱩᱰᱤᱧ ᱢᱟᱪᱷᱟ ᱛᱮᱧ ᱞᱟᱹᱭ ᱜᱚᱫ ᱠᱟᱜ ᱠᱟᱱ ᱛᱟᱵᱚᱱᱟ᱾ ᱟᱵᱚ ᱫᱚ ᱱᱤᱭᱟᱹ ᱠᱟᱛᱷᱟ ᱵᱚᱱ ᱞᱟᱹᱭ ᱠᱟᱫᱟ, ᱱᱚᱣᱟ ᱡᱷᱚᱛᱚ ᱜᱮᱵᱚᱱ ᱞᱟᱹᱭ ᱫᱟᱲᱮᱭᱟᱜᱼᱟ, ᱵᱩᱡᱷᱟᱹᱣ ᱠᱟᱛᱮ ᱚᱞ ᱠᱟᱛᱮ ᱦᱚᱸᱵᱚᱱ ᱮᱢ ᱫᱟᱲᱮᱭᱟᱜᱼᱟ᱾ ᱚᱸᱰᱮ ᱵᱚᱱ ᱞᱟᱹᱭ ᱠᱟᱫᱟ, the Santals are not Hindus, Santal ᱫᱚ ᱦᱤᱱᱫᱩ ᱜᱮᱵᱚᱱ ᱵᱟᱝ ᱠᱟᱱᱟ᱾ ᱟᱨ Santal's religion is Sari Dharam and our holy scripture is the Jomsim Binti. ᱟᱵᱚᱣᱟᱜ ᱫᱷᱚᱨᱚᱢ ᱧᱩᱛᱩᱢ ᱫᱚ ᱥᱟᱹᱨᱤ ᱫᱷᱚᱨᱚᱢ ᱠᱟᱱᱟ ᱟᱨ ᱫᱷᱚᱨᱚᱢ ᱯᱩᱛᱷᱤ ᱫᱚ ᱠᱟᱱ ᱛᱟᱵᱚᱱᱟ ᱡᱚᱢᱥᱤᱢ ᱵᱤᱱᱛᱤ᱾ The principal god and goddess ᱟᱨ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱟᱹᱰᱤ ᱜᱚᱴᱟᱝ ᱢᱮᱱᱟᱜ ᱨᱮᱦᱚᱸ ᱢᱚᱴᱟᱢᱩᱴᱤ ᱱᱤᱝᱠᱟᱹ ᱞᱟᱹᱭ ᱦᱩᱭ ᱠᱟᱱᱟ᱾ ᱠᱟᱨᱚᱱ ᱥᱚᱨᱠᱟᱨᱤ ᱫᱚᱯᱛᱚᱨ ᱨᱮᱫᱚ ᱚᱴᱟᱜ ᱯᱟᱴᱟᱜ ᱡᱷᱚᱛᱚ ᱩᱱᱟᱹᱜ ᱢᱟᱱᱮ ᱩᱴᱤ ᱩᱴᱤ ᱫᱚ ᱵᱟᱭ ᱧᱮᱞ ᱛᱟᱢᱟ᱾ ᱢᱤᱫ ᱥᱟᱠᱟᱢ ᱨᱮ ᱧᱮᱞ ᱠᱟᱫᱟ ᱪᱮᱫ ᱪᱮᱫ ᱢᱮᱱᱟᱜᱼᱟ, ᱛᱟᱨᱯᱚᱨᱮ ᱩᱱᱤ ᱥᱤᱫᱽᱫᱷᱟᱱᱛᱚᱭ ᱦᱟᱛᱟᱣᱟ᱾ ᱚᱱᱠᱟᱜᱮ ᱟᱵᱚᱣᱟᱜ ᱵᱚᱸᱜᱟ ᱛᱷᱟᱱ ᱨᱮᱱᱟᱜ ᱧᱩᱛᱩᱢ ᱫᱚ ᱠᱟᱱᱟ ᱡᱟᱦᱮᱨ᱾ ᱚᱱᱟ ᱠᱟᱛᱷᱟ ᱞᱟᱹᱭ ᱦᱩᱭ ᱠᱟᱱᱟ᱾ ᱟᱵᱚ ᱡᱟᱦᱟᱸᱭ ᱵᱚᱸᱜᱟᱭᱟ, ᱩᱱᱤ ᱫᱚ ᱠᱟᱱ ᱛᱟᱵᱚᱱᱟᱭ ᱱᱟᱭᱠᱮ᱾ ᱟᱨ ᱟᱵᱚ ᱫᱚ ᱟᱛᱳ ᱠᱚ ᱪᱟᱞᱟᱣᱮᱫ ᱛᱟᱵᱚᱱᱟ, ᱟᱛᱳ ᱪᱟᱪᱞᱟᱣ ᱠᱚ ᱢᱟᱹᱡᱷᱤ, ᱯᱟᱨᱟᱱᱤᱠ, ᱱᱟᱭᱠᱮ, ᱜᱚᱰᱮᱛ, ᱡᱚᱜᱽ ᱢᱟᱹᱡᱷᱤ, ᱱᱟᱭᱠᱮ, ᱠᱩᱰᱟᱹᱢ ᱱᱟᱭᱠᱮ, ᱜᱷᱟᱴ ᱯᱟᱨᱜᱟᱱᱟ, ᱱᱚᱝᱠᱟᱱ ᱡᱟᱦᱟᱸᱭ ᱠᱚ ᱯᱚᱫᱟᱫᱷᱤᱠᱟᱨ ᱢᱮᱱᱟᱜ ᱠᱚ ᱛᱟᱵᱚᱱᱟ᱾ ᱥᱟᱨᱱᱟ ᱨᱮ ᱥᱮ ᱮᱴᱟᱜ ᱠᱳᱱᱳ ᱫᱷᱚᱨᱚᱢ ᱨᱮ ᱱᱚᱣᱟ ᱠᱚᱫᱚ ᱵᱟᱹᱱᱩᱜᱼᱟ᱾ ᱟᱨ ᱱᱚᱜᱼᱚᱭ ᱡᱮ ᱱᱚᱣᱟ ᱠᱚ ᱜᱷᱚᱴᱚᱱᱟ, ᱱᱚᱣᱟ ᱟᱵᱚ ᱵᱚᱱ ᱥᱚᱫᱚᱨ ᱟᱠᱟᱫᱟ ᱢᱩᱠᱠᱷᱚᱢᱚᱱᱛᱨᱤ ᱴᱷᱮᱱ, ᱟᱨ ᱵᱚᱱ ᱞᱟᱹᱭ ᱠᱟᱣᱫᱮᱭᱟ ᱪᱮᱫ, the religion of the Santals, that is Sari Dharam, is a recognized religion under the Special Marriage Act 1954. R Registrar General of India ᱟᱭᱟᱜ ᱥᱮᱱᱥᱟᱥ ᱨᱤᱯᱳᱨᱴ ᱨᱮ ᱱᱚᱣᱟ ᱦᱚᱸᱭ ᱞᱟᱹᱭ ᱠᱟᱫᱟ᱾ ᱟᱫᱚ ᱦᱚᱸᱜᱼᱚ ᱱᱚᱣᱟ ᱠᱚ ᱠᱷᱚᱵᱚᱨ ᱟᱵᱚ ᱡᱚᱠᱷᱚᱱ ᱜᱚᱴᱟ ᱫᱤᱥᱚᱢ ᱦᱚᱲ ᱴᱷᱮᱱ ᱵᱚᱱ ᱩᱪᱷᱟᱹᱱ ᱮᱫᱟ, ᱱᱚᱣᱟ ᱠᱚ ᱡᱩᱠᱛᱤ ᱟᱛᱮ ᱵᱚᱱ ᱞᱟᱹᱭ ᱮᱫᱟ, ᱩᱱᱠᱷᱟᱱ ᱜᱮ ᱵᱚᱛᱚᱨ ᱫᱚᱠᱚ ᱵᱩᱡᱷᱟᱹᱣ ᱟᱠᱟᱫ ᱛᱟᱵᱚᱱᱟ᱾ ᱡᱟᱦᱟᱸᱭ ᱥᱟᱨᱱᱟ ᱛᱮ ᱠᱚ ᱪᱮᱸᱪᱟᱢᱮᱪᱤᱜ ᱠᱟᱱᱟ, ᱩᱱᱠᱩ ᱫᱚ ᱠᱟᱹᱣᱰᱤ ᱮᱢ ᱠᱟᱛᱮ ᱯᱷᱟᱹᱫ ᱠᱚ ᱛᱮᱭᱟᱨᱮᱫ ᱠᱚᱣᱟ, ᱵᱟᱝᱠᱷᱟᱱ ᱫᱷᱚᱨᱚᱢ ᱯᱨᱚᱪᱟᱨᱚᱠᱟᱜ ᱰᱮᱡᱤᱜᱱᱮᱥᱚᱱ ᱥᱮ ᱯᱚᱫᱽ ᱠᱤ ᱠᱚᱠᱷᱚᱱᱳ ᱠᱚᱢᱟᱱᱰᱟᱨ ᱦᱩᱭ ᱫᱟᱲᱮᱭᱟᱜᱼᱟ? ᱩᱱᱠᱩ ᱢᱟ ᱡᱩᱫᱽᱫᱷᱚ ᱠᱚᱨᱮ ᱠᱚ ᱪᱟᱞᱟᱜᱼᱟ, ᱦᱟᱹᱛᱤᱭᱟᱹᱨ ᱠᱚ ᱟᱛᱮ ᱠᱚ ᱪᱟᱞᱟᱜᱼᱟ᱾ ᱠᱤᱱᱛᱩ ᱟᱵᱚ ᱫᱚ ᱪᱮᱫ? ᱟᱵᱚ ᱫᱚ ᱫᱷᱚᱨᱚᱢ ᱫᱚ ᱥᱟᱱᱛᱤᱨ ᱵᱟণᱤ, ᱢᱤᱫᱴᱟᱝ ᱵᱩᱜᱤᱛᱮ ᱦᱚᱲ ᱠᱚ ᱛᱟᱦᱮᱱ ᱢᱟ, ᱚᱱᱟ ᱛᱮ ᱱᱚᱣᱟ ᱯᱮ ᱧᱮᱞ ᱠᱮᱫ ᱛᱟᱵᱚᱱᱟ, ᱟᱵᱚ ᱫᱚ ᱞᱚᱴᱟ ᱫᱟᱜ ᱛᱮᱵᱚᱱ ᱫᱟᱨᱟᱢᱮᱫ ᱠᱚᱣᱟ ᱯᱮᱲᱟ ᱠᱚ᱾ ᱟᱨ ᱩᱱᱠᱩ ᱫᱚ ᱪᱮᱫ? ᱥᱮᱸᱜᱮᱞ ᱠᱚ ᱡᱩᱞ ᱮᱫᱟ᱾ ᱡᱟᱦᱟᱸᱭ ᱜᱮ ᱥᱟᱹᱨᱤ ᱫᱷᱚᱨᱚᱢ ᱨᱮᱱᱟᱜ ᱠᱟᱛᱷᱟ ᱠᱚ ᱞᱟᱹᱭ ᱮᱫᱟ, ᱥᱮᱸᱜᱮᱞ ᱛᱮᱠᱚ ᱟᱛᱟᱨ ᱠᱚᱣᱟ᱾ ᱪᱮᱫᱟᱜ ᱮᱢ ᱟᱛᱟᱨᱮᱭᱟ? ᱟᱨᱮ, ᱟᱢ ᱡᱚᱠᱷᱚᱱᱮᱢ ᱞᱟᱹᱭ ᱮᱫᱟ, ᱟᱢ ᱛᱚ ᱟᱞᱮ ᱪᱮᱫ ᱦᱚᱸ ᱵᱟᱞᱮ ᱢᱮᱛᱟᱢ ᱠᱟᱱᱟ᱾ ᱟᱢᱟᱜ ᱠᱟᱛᱷᱟ ᱥᱟᱹᱨᱤ ᱠᱷᱟᱱ ᱦᱚᱲ ᱠᱚ ᱵᱟᱛᱟᱣᱟ, ᱟᱨ ᱮᱲᱮ ᱠᱷᱟᱱ ᱫᱚ ᱵᱟᱠᱚ ᱵᱟᱛᱟᱣᱟ᱾ ᱟᱨ ᱟᱵᱚᱣᱟᱜ ᱫᱷᱚᱨᱚᱢ ᱟᱛᱮ ᱴᱚᱴᱚ ᱥᱟᱵ ᱮᱫᱟᱭ, ᱥᱟᱹᱨᱤ ᱫᱷᱚᱨᱚᱢ ᱥᱮ ᱮᱲᱮ ᱫᱷᱚᱨᱚᱢ, ᱱᱚᱜᱼᱚ ᱱᱚᱝᱠᱟᱱ ᱱᱩᱠᱩ ᱫᱚ ᱵᱤᱥᱥᱟᱥᱜᱷᱟᱛᱚᱠ, ᱱᱩᱠᱩ ᱫᱚ ᱥᱟᱶᱛᱟ ᱨᱮᱱ ᱥᱚᱛᱨᱩ ᱠᱟᱱᱟ ᱠᱚ, ᱫᱩᱥᱢᱚᱱ ᱠᱟᱱᱟ ᱠᱚ᱾ ᱠᱳᱭ, ᱟᱵᱚ ᱫᱚ ᱥᱟᱨᱱᱟ ᱫᱷᱚᱨᱚᱢ ᱟᱛᱮ ᱫᱚ ᱚᱱᱠᱟ ᱴᱚᱴᱚ ᱥᱟᱵ ᱵᱟᱵᱚᱱ ᱴᱚᱴᱚ ᱥᱟᱵ ᱮᱫᱟ᱾ ᱟᱨ ᱱᱩᱠᱩ ᱫᱚ ᱫᱷᱚᱨᱚᱢ ᱨᱮᱱ ᱦᱚᱲ ᱫᱚᱠᱚ ᱵᱟᱝ ᱠᱟᱱᱟ, ᱮᱠᱮᱱ ᱵᱮᱫᱷᱚᱨᱢᱤ ᱦᱚᱲ ᱠᱟᱱᱟ ᱠᱚ᱾ ᱟᱨ ᱜᱩᱨᱩ ᱜᱚᱢᱠᱮ ᱠᱚ ᱜᱚᱦᱚᱲ ᱟᱬᱜᱚᱭᱮ ᱠᱟᱱᱟ ᱟᱹᱰᱤ ᱪᱚᱴ ᱠᱷᱚᱱ᱾ ᱜᱩᱨᱩ ᱜᱚᱢᱠᱮ ᱫᱚ ᱛᱤᱥ ᱦᱚᱸ ᱫᱷᱚᱨᱢᱚ ᱯᱨᱚᱪᱟᱨᱚᱠ ᱵᱟᱭ ᱛᱟᱦᱮᱸ ᱠᱟᱱᱟ᱾ ᱩᱱᱤᱭᱟᱜ ᱦᱤᱛᱟᱹᱞ ᱯᱩᱛᱷᱤ ᱠᱚ ᱞᱟᱹᱭ ᱮᱫᱟ ᱥᱟᱱᱛᱟᱲᱟᱜ ᱫᱷᱚᱨᱚᱢ ᱯᱩᱛᱷᱤ ᱠᱟᱱᱟ᱾ ᱦᱤᱛᱟᱹᱞ ᱯᱩᱛᱷᱤ ᱨᱮ ᱚᱠᱟ ᱴᱷᱮᱱ ᱦᱚᱸ ᱥᱟᱨᱱᱟ ᱚᱞ ᱵᱟᱹᱱᱩᱜᱼᱟ᱾ ᱜᱩᱨᱩ ᱜᱚᱢᱠᱮ ᱵᱚᱸᱜᱟ ᱛᱟᱞᱟ ᱛᱟᱭᱚᱢ ᱠᱤᱪᱷᱩ ᱵᱚᱫᱢᱟᱥ ᱦᱚᱲ ᱚᱸᱰᱮ ᱥᱟᱨᱱᱟ ᱠᱟᱛᱷᱟ ᱠᱚ ᱞᱟᱜᱟᱣ ᱠᱟᱣᱫᱟ ᱟᱨ ᱜᱩᱨᱩ ᱜᱚᱢᱠᱮ ᱠᱚ ᱚᱯᱚᱢᱟᱱᱮ ᱠᱟᱱᱟ᱾ ᱚᱱᱟ ᱠᱟᱱ ᱛᱟᱠᱚᱣᱟ ᱩᱱᱠᱩᱣᱟᱜ ᱫᱚ ᱠᱟᱹᱢᱤ ᱦᱚᱨᱟ᱾ ᱟᱨ ᱜᱩᱨᱩ ᱜᱚᱢᱠᱮ ᱛᱮ ᱩᱱᱟᱹᱜ ᱠᱚ ᱪᱮᱸᱪᱟᱜ ᱠᱟᱱᱟ, ᱡᱩᱫᱤ ᱜᱩᱨᱩ ᱜᱚᱢᱠᱮ ᱩᱱᱟᱹᱜ ᱠᱚ ᱫᱩᱞᱟᱹᱲ ᱠᱮᱭᱟ, ᱜᱩᱨᱩ ᱜᱚᱢᱠᱮ ᱩᱱᱟᱹᱜ ᱠᱚ ᱥᱚᱢᱢᱟᱱ ᱠᱮᱭᱟ, ᱛᱟᱦᱚᱞᱮ ᱩᱲᱤᱥᱥᱟ ᱨᱮᱜᱮ ᱡᱷᱚᱛᱚ ᱠᱷᱚᱱ ᱞᱟᱦᱟᱛᱮ ᱚᱞᱪᱤᱠᱤ ᱥᱤᱠᱨᱤᱛᱤ ᱧᱟᱢ ᱠᱮᱭᱟ, ᱠᱤᱱᱛᱩ ᱚᱸᱰᱮ ᱚᱞᱪᱤᱠᱤ ᱥᱤᱠᱨᱤᱛᱤ ᱱᱤᱛ ᱦᱚᱸ ᱵᱟᱭ ᱧᱟᱢ ᱠᱟᱫᱟ, ᱡᱷᱟᱲᱠᱷᱚᱸᱰ ᱨᱮᱦᱚᱸ ᱵᱟᱭ ᱧᱟᱢ ᱠᱟᱫᱟ᱾ ᱢᱟᱱᱮ ᱱᱚᱣᱟ ᱜᱮ ᱯᱨᱚᱢᱟᱱᱚᱜ ᱠᱟᱱᱟ ᱜᱩᱨᱩ ᱜᱚᱢᱠᱮᱭᱟᱜ ᱡᱷᱚᱛᱚ ᱠᱷᱚᱱ ᱢᱟᱨᱟᱝ ᱠᱟᱹᱢᱤ, ᱡᱟᱦᱟᱸ ᱠᱷᱟᱹᱛᱤᱨ ᱛᱮ ᱫᱷᱟᱹᱨᱛᱤ ᱜᱩᱨᱩ ᱜᱚᱢᱠᱮ ᱠᱚ ᱪᱤᱱᱦᱟᱹᱣ ᱮᱭᱟ, ᱚᱱᱟ ᱚᱞᱪᱤᱠᱤ ᱜᱮ ᱩᱱᱠᱩ ᱵᱟᱠᱚ ᱵᱟᱛᱟᱣ ᱠᱟᱫᱟ᱾ ᱚᱱᱟᱛᱮ ᱱᱤᱛ ᱦᱚᱸ ᱚᱸᱰᱮ ᱵᱟᱝ ᱠᱚ ᱮᱦᱚᱵ ᱫᱟᱲᱮ ᱠᱟᱣᱫᱟ ᱥᱟᱱᱛᱟᱲᱤ ᱛᱮ ᱚᱞᱚᱜ, ᱚᱞᱪᱤᱠᱤ ᱚᱸᱰᱮ ᱥᱤᱠᱷᱱᱟᱹᱛ ᱨᱮ ᱟᱹᱜᱩ᱾ ᱢᱮᱱᱠᱷᱟᱱ ᱯᱚᱪᱷᱤᱢ ᱵᱟᱝᱞᱟ ᱨᱮ 1979 ᱥᱟᱞ ᱨᱮ ᱟᱵᱚ ᱱᱚᱰᱮ ᱚᱞᱪᱤᱠᱤ ᱵᱚᱱ ᱥᱤᱠᱨᱤᱛᱤ ᱦᱚᱪᱚ ᱟᱠᱟᱫᱮᱭᱟ᱾ ᱱᱚᱣᱟ ᱯᱩᱨᱩᱞᱤᱭᱟᱹ ᱨᱮᱱᱟᱜ ᱠᱮᱸᱫᱽᱠᱚᱱᱟ ᱰᱟᱹᱦᱤ ᱨᱮᱜᱮ 2 ᱞᱚᱠᱷᱚ ᱦᱚᱲ ᱥᱟᱢᱟᱝ ᱨᱮ ᱜᱩᱨᱩ ᱜᱚᱢᱠᱮ ᱠᱚ ᱥᱟᱨᱦᱟᱣ ᱞᱮᱫᱮᱭᱟ᱾ ᱛᱚ ᱵᱷᱟᱨᱚᱛ ᱫᱤᱥᱚᱢ ᱨᱮ ᱚᱠᱟᱨᱮ ᱥᱟᱱᱛᱟᱲ ᱱᱚᱝᱠᱟ ᱠᱚ ᱥᱟᱨᱦᱟᱣ ᱟᱠᱟᱫ ᱠᱚᱣᱟ? ᱚᱱᱟᱛᱮ ᱱᱤᱛ ᱜᱮ ᱟᱵᱚ ᱨᱚᱛᱚᱱ ᱞᱟᱞ ᱵᱟᱹᱵᱩ ᱡᱟᱦᱟᱸᱭ ᱞᱟᱹᱭ ᱠᱮᱫᱟ, ᱯᱩᱨᱩᱞᱤᱭᱟᱹ ᱡᱮᱞᱟ ᱢᱤᱫᱴᱟᱝ ᱤᱛᱤᱦᱟᱥ ᱮ ᱛᱮᱭᱟᱨ ᱟᱠᱟᱫᱟ᱾ ᱱᱚᱰᱮ ᱠᱷᱚᱱ ᱜᱮ ᱯᱨᱚᱛᱷᱚᱢ ᱟᱵᱚᱣᱟᱜ ᱥᱟᱱᱛᱟᱲᱤ ᱨᱮᱱᱟᱜ ᱪᱤᱠᱤ ᱱᱚᱰᱮ ᱥᱤᱠᱨᱤᱛᱤ ᱧᱟᱢ ᱠᱮᱫᱟᱭ ᱟᱱᱩᱥᱴᱷᱟᱱᱤᱠ ᱵᱷᱟᱵᱮ᱾ ᱩᱱ ᱚᱠᱛᱚ ᱨᱤᱱᱤᱡ ᱢᱩᱠᱠᱷᱚᱢᱚᱱᱛᱨᱤ ᱛᱟᱨ ᱦᱟᱛ ᱛᱤ ᱛᱮ ᱥᱟᱨᱦᱟᱣ ᱮ ᱧᱟᱢ ᱠᱮᱫᱟ ᱜᱩᱨᱩ ᱜᱚᱢᱠᱮ᱾ ᱟᱫᱚ ᱱᱚᱜᱼᱚᱭ ᱡᱮ ᱤᱛᱤᱦᱟᱥ ᱵᱚᱱ ᱛᱮᱭᱟᱨ ᱟᱠᱟᱫᱟ, ᱚᱠᱟᱭᱮᱱᱟ ᱠᱚ ᱩᱲᱤᱥᱥᱟ ᱡᱷᱟᱲᱠᱷᱚᱸᱰ ᱨᱮᱱ ᱦᱚᱲ? ᱮᱵᱚᱝ ᱱᱤᱛ ᱦᱚᱸ ᱛᱚ 2012 ᱥᱟᱞ ᱨᱮ ᱱᱩᱭ ᱢᱚᱢᱚᱛᱟ ᱵᱮᱱᱟᱨᱡᱤ ᱥᱚᱨᱠᱟᱨ ᱟᱵᱚ ᱥᱟᱱᱛᱟᱲᱤ ᱫᱚ ᱥᱮᱠᱮᱱᱰ ᱚᱯᱷᱤᱥᱤᱭᱟᱞ ᱞᱮᱝᱜᱩᱭᱮᱡᱽ ᱞᱮᱠᱟᱛᱮ ᱩᱱᱤ ᱵᱟᱛᱟᱣ ᱠᱮᱫ ᱛᱟᱵᱚᱱᱟᱭ᱾ ᱚᱠᱟᱴᱟᱜ ᱠᱚ ᱧᱟᱢ ᱟᱠᱟᱫᱟ? ᱵᱟᱠᱚ ᱧᱟᱢ ᱟᱠᱟᱫᱟ᱾ ᱠᱟᱡᱮ ᱟᱵᱚ ᱫᱚ ᱞᱟᱹᱲᱦᱟᱹᱭ ᱠᱟᱛᱮ ᱱᱚᱣᱟ ᱵᱚᱱ ᱟᱹᱫᱟᱹᱭᱮᱫᱟ᱾ ᱱᱤᱛᱚᱜ ᱫᱚ ᱟᱵᱚ ᱥᱟᱹᱨᱤ ᱫᱷᱚᱨᱚᱢ ᱨᱮᱱᱟᱜ ᱪᱮᱫᱟᱜ ᱠᱳᱰ ᱵᱚᱱ ᱠᱷᱚᱡ ᱠᱟᱱᱟ? ᱢᱤᱫᱴᱟᱝ ᱜᱮ ᱠᱟᱨᱚᱱ, ᱟᱵᱚ ᱦᱚᱸ ᱫᱷᱚᱨᱢᱤᱭᱚ ᱥᱚᱝᱠᱷᱟᱞᱚᱜᱷᱩ ᱥᱴᱮᱴᱟᱥ ᱵᱚᱱ ᱠᱷᱚᱡ ᱠᱟᱱᱟ᱾ ᱯᱚᱪᱷᱤᱢ ᱵᱟᱝᱞᱟ ᱨᱮ ᱩᱨᱫᱩ ᱵᱷᱟᱥᱤ ᱢᱟᱛᱨᱚ ᱢᱮᱱᱟᱜ ᱠᱚᱣᱟ 2.9%, ᱥᱟᱱᱛᱟᱲ ᱠᱷᱚᱱ ᱫᱚ ᱟᱹᱰᱤ ᱠᱚ ᱠᱚᱢ ᱜᱮᱭᱟ᱾ ᱢᱮᱱᱠᱷᱟᱱ ᱠᱚ 2.9% ᱩᱨᱫᱩ ᱠᱚ ᱞᱟᱹᱜᱤᱫ ᱩᱨᱫᱩ ᱮᱠᱟᱰᱮᱢᱤ ᱦᱩᱭᱱᱟ, ᱮᱵᱚᱝ ᱩᱨᱫᱩ ᱠᱚ ᱞᱟᱹᱜᱤᱫ ᱫᱚ ᱥᱮᱯᱟᱨᱮᱴ ᱮᱰᱩᱠᱮᱥᱚᱱ ᱵᱳᱨᱰ ᱦᱩᱭᱱᱟ, ᱢᱟᱫᱽᱨᱟᱥᱟ ᱮᱰᱩᱠᱮᱥᱚᱱ ᱵᱳᱨᱰ᱾ ᱚᱱᱟᱛᱮ ᱩᱨᱫᱩ ᱯᱟᱹᱨᱥᱤ ᱛᱮ ᱡᱟᱦᱟᱸ ᱛᱤᱱᱟᱹᱜ ᱜᱮ ᱚᱞᱚᱜ ᱯᱟᱲᱦᱟᱣ ᱦᱩᱭᱩᱜ ᱠᱟᱱᱟ, ᱚᱱᱟ ᱵᱳᱨᱰ ᱜᱮ ᱚᱱᱟ ᱫᱚᱭ ᱧᱮᱞ ᱮᱫᱟ᱾ ᱛᱚ ᱟᱵᱚ ᱟᱥᱮᱠᱟ ᱳᱭᱮᱥᱴ ᱵᱮᱝᱜᱚᱞ ᱠᱷᱚᱱ ᱫᱚ ᱚᱱᱟᱭ ᱫᱟᱹᱵᱤᱭᱮᱫᱟ, ᱱᱚᱰᱮ ᱢᱟᱹᱡᱷᱤ ᱯᱟᱨᱜᱟᱱᱟ ᱢᱚᱦᱚᱞ ᱠᱷᱚᱱ ᱫᱟᱹᱵᱤ ᱦᱩᱭᱩᱜ ᱠᱟᱱᱟ, ᱟᱹᱰᱤ ᱜᱚᱴᱟᱝ ᱥᱚᱝᱜᱚᱴᱷᱚᱱ ᱠᱷᱚᱱ ᱱᱚᱣᱟ ᱜᱮᱵᱚᱱ ᱫᱟᱹᱵᱤᱭᱮᱫᱟ, ᱟᱵᱚᱣᱟᱜ ᱥᱮᱯᱟᱨᱮᱴ ᱵᱳᱨᱰ ᱦᱩᱭ ᱦᱚᱪᱚᱣᱟᱱ᱾ ᱮᱸᱰᱮᱠᱷᱟᱱ ᱟᱵᱚ ᱦᱚᱸ ᱮᱰᱩᱠᱮᱥᱚᱱ ᱨᱮ ᱥᱮᱯᱟᱨᱮᱴ ᱥᱟᱱᱛᱟᱲᱤ ᱮᱰᱩᱠᱮᱥᱚᱱ ᱵᱳᱨᱰ ᱵᱚᱱ ᱧᱟᱢᱟ, ᱡᱟᱦᱟᱸ ᱵᱳᱨᱰ ᱠᱷᱟᱹᱛᱤᱨ ᱛᱮ ᱨᱤᱠᱨᱩᱴᱢᱮᱱᱴ, ᱥᱤᱞᱮᱠᱥᱚᱱ ᱚᱯᱷ ᱥᱴᱩᱰᱮᱱᱴᱥ ᱡᱚᱛᱚ ᱟᱵᱚᱣᱟᱜ ᱛᱤᱨᱮ ᱦᱤᱡᱩᱜᱼᱟ᱾ ᱮᱵᱚᱝ ᱱᱚᱣᱟ ᱠᱟᱨᱚᱱ ᱛᱮᱜᱮ ᱛᱮᱦᱮᱧ ᱥᱟᱹᱨᱤ ᱫᱷᱚᱨᱚᱢ ᱨᱮᱱᱟᱜ ᱠᱳᱰ ᱫᱚ ᱞᱟᱹᱠᱛᱤᱜ ᱠᱟᱱᱟ᱾ ᱟᱨ ᱥᱟᱹᱨᱤ ᱫᱷᱚᱨᱚᱢ ᱨᱮᱱᱟᱜ ᱠᱳᱰ ᱵᱚᱱ ᱧᱟᱢ ᱞᱮᱠᱷᱟᱱ ᱨᱤᱞᱤᱡᱤᱭᱟᱥ ᱢᱟᱭᱱᱚᱨᱤᱴᱤ ᱥᱴᱮᱴᱟᱥ ᱵᱚᱱ ᱧᱟᱢᱟ᱾ ᱥᱚᱝᱵᱤᱫᱷᱟᱱ ᱨᱮᱱᱟᱜ ᱟᱨᱴᱤᱠᱮᱞ 25, ᱟᱨᱴᱤᱠᱮᱞ 26 ᱮ ᱞᱟᱹᱞᱟᱹᱭ ᱠᱟᱱᱟ, "Every Indian has right to profess, propagate and practice his own religion." ᱚᱱᱟ ᱞᱮᱠᱟᱛᱮ ᱫᱚ ᱟᱵᱚ ᱥᱟᱹᱨᱤ ᱫᱷᱚᱨᱚᱢ ᱵᱚᱱ ᱵᱚᱸᱜᱟᱭᱮᱫᱟ, ᱥᱟᱹᱨᱤ ᱫᱷᱚᱨᱚᱢ ᱞᱮᱠᱟᱛᱮ ᱟᱵᱚ ᱵᱟᱦᱟᱜ ᱠᱟᱱᱟ ᱵᱚᱱ, ᱢᱟᱜ ᱢᱚᱬᱮᱜ ᱠᱟᱱᱟ ᱵᱚᱱ, ᱥᱟᱱᱟᱢ ᱞᱮᱠᱟᱱ ᱠᱟᱹᱢᱤ ᱵᱚᱱ ᱠᱟᱹᱢᱤᱭᱮᱫᱟ᱾ ᱟᱫᱚ ᱦᱚᱸᱜᱼᱚ ᱱᱚᱣᱟ ᱠᱟᱱ ᱛᱟᱵᱚᱱᱟ ᱟᱵᱚ ᱞᱟᱹᱲᱦᱟᱹᱭ ᱨᱮᱱᱟᱜ ᱡᱟᱭᱜᱟ᱾ ᱟᱨ ᱱᱩᱠᱩ ᱥᱟᱨᱱᱟ ᱫᱷᱚᱨᱚᱢ ᱪᱮᱫ ᱠᱚ ᱪᱤᱠᱟᱹᱭᱮᱫᱟ? ᱠᱟᱹᱣ ᱠᱷᱟᱢᱲᱟ ᱠᱷᱟᱹᱯᱟᱹᱨᱤ ᱠᱚ ᱞᱟᱜᱟᱜ ᱠᱟᱱᱟ᱾ ᱟᱨ ᱚᱱᱟ ᱛᱤᱥ ᱦᱮᱡ ᱟᱠᱟᱱᱟ? ᱥᱟᱨᱱᱟ ᱫᱷᱚᱨᱚᱢ ᱢᱟ ᱦᱚᱞᱟ ᱢᱟᱦᱫᱮᱨ ᱵᱤᱨᱥᱟ ᱢᱩᱱᱰᱟ ᱚᱱᱟ ᱫᱚ ᱮᱦᱚᱵ ᱞᱮᱫᱟ᱾ ᱮᱵᱚᱝ ᱱᱚᱣᱟ ᱨᱮᱱᱟᱜ ᱟᱥᱚᱞ ᱤᱛᱤᱦᱟᱥ ᱫᱚ ᱪᱮᱫ ᱠᱟᱱᱟ? ᱡᱚᱠᱷᱚᱱ 1930 ᱠᱷᱚᱱ 35 ᱥᱟᱞ ᱵᱷᱤᱛᱨᱤ ᱞᱚᱱᱰᱚᱱ ᱨᱮ ᱜᱳᱞ ᱴᱮᱵᱤᱞ ᱠᱚᱱᱯᱷᱟᱨᱮᱱᱥ ᱪᱟᱞᱟᱜ ᱠᱟᱱ ᱛᱟᱦᱮᱸᱫ, ᱩᱱ ᱥᱚᱢᱚᱭ ᱟᱢᱵᱮᱫᱠᱟᱨ ᱫᱚ ᱰᱤᱯᱨᱮᱥᱰ ᱠᱞᱟᱥ, ᱢᱟᱱᱮ ᱞᱟᱛᱟᱨ ᱜᱟᱛᱟᱠ ᱢᱟᱹᱱᱢᱤ ᱦᱚᱭᱛᱮ ᱯᱨᱚᱛᱤᱱᱤᱫᱷᱤᱛᱛᱚᱭᱮᱫ ᱛᱟᱦᱮᱸᱫᱼᱟ᱾ ᱩᱱ ᱥᱚᱢᱚᱭ ᱩᱱᱤ ᱞᱟᱹᱭ ᱞᱮᱫᱼᱟ ᱡᱮ ᱫᱤᱥᱚᱢ ᱥᱟᱹᱫᱷᱤᱱ ᱞᱮᱱᱠᱷᱟᱱ ᱱᱩᱠᱩ ᱞᱟᱛᱟᱨ ᱜᱟᱛᱟᱠ ᱢᱟᱹᱱᱢᱤᱭᱟᱜ ᱫᱚ ᱪᱮᱫ ᱚᱵᱚᱥᱛᱷᱟ ᱦᱩᱭᱩᱜᱼᱟ, ᱩᱱᱠᱩ ᱦᱚᱸ ᱚᱫᱷᱤᱠᱟᱨ ᱮᱢᱟ ᱠᱚ ᱦᱩᱭᱩᱜᱼᱟ᱾ ᱚᱱᱟᱛᱮ ᱚᱱᱟ ᱥᱤᱰᱩᱞ ᱴᱨᱟᱭᱤᱵ ᱢᱮᱱᱛᱮ ᱟᱵᱚ ᱫᱚᱵᱚᱱ ᱧᱟᱢ ᱠᱮᱫᱟ, ᱮᱴᱟᱜ ᱠᱚᱫᱚ ᱥᱤᱰᱩᱞ ᱠᱟᱥᱴ᱾ ᱛᱚ ᱩᱱ ᱚᱠᱛᱚ ᱜᱮ ᱟᱹᱫᱤᱵᱟᱹᱥᱤ ᱢᱚᱦᱟᱥᱚᱵᱷᱟ ᱠᱤᱱᱛᱩ ᱛᱮᱭᱟᱨ ᱞᱮᱱᱟ ᱱᱚᱣᱟ ᱯᱚᱪᱷᱤᱢ ᱵᱟᱝᱞᱟ ᱨᱮ᱾ ᱵᱷᱤᱢᱯᱩᱨ ᱢᱤᱥᱚᱱ ᱨᱮ ᱩᱱ ᱚᱠᱛᱚ ᱨᱤᱱᱤᱡ ᱰᱤᱥᱴᱨᱤᱠᱴ ᱢᱮᱡᱤᱥᱴᱨᱮᱴ ᱟᱜ ᱥᱚᱵᱷᱟᱯᱚᱛᱤᱛᱛᱚ ᱛᱮ ᱚᱱᱟ ᱦᱩᱭ ᱞᱮᱱᱟ᱾ ᱥᱟᱹᱫᱷᱩ ᱨᱟᱢᱪᱟᱸᱫᱽ ᱢᱩᱨᱢᱩ, ᱡᱟᱦᱟᱸᱭ ᱟᱵᱚᱣᱟᱜ ᱡᱚᱢᱥᱤᱢ ᱵᱤᱱᱛᱤ ᱥᱮᱨᱮᱧ ᱟᱠᱟᱨ ᱛᱮ ᱩᱪᱷᱟᱹᱱ ᱟᱠᱟᱫᱟᱭ ᱞᱤᱴᱟᱹ ᱜᱚᱰᱮᱛ ᱧᱩᱛᱩᱢ ᱛᱮ, ᱡᱟᱦᱟᱸ ᱟᱵᱚ ᱱᱤᱛᱚᱜ ᱵᱤᱥᱥᱚᱵᱤᱫᱽᱫᱟᱞᱚᱭ ᱠᱚᱨᱮ ᱠᱚ ᱯᱟᱲᱦᱟᱣᱮᱫ ᱠᱚ ᱛᱟᱵᱚᱱᱟ, ᱩᱱᱤ ᱥᱟᱹᱫᱷᱩ ᱨᱟᱢᱪᱟᱸᱫᱽ ᱢᱩᱨᱢᱩᱣᱟᱜ ᱩᱰᱷᱟᱹᱣ ᱥᱮᱨᱮᱧ ᱛᱮ ᱚᱱᱟ ᱟᱹᱫᱤᱵᱟᱹᱥᱤ ᱢᱚᱦᱟᱥᱚᱵᱷᱟ ᱮᱛᱚᱦᱚᱵ ᱞᱮᱱᱟ᱾ ᱛᱚ ᱚᱱᱟ ᱟᱹᱫᱤᱵᱟᱹᱥᱤ ᱢᱚᱦᱟᱥᱚᱵᱷᱟ ᱯᱚᱨᱚᱵᱚᱨᱛᱤ ᱠᱟᱞᱮ ᱡᱚᱭᱯᱟᱞ ᱥᱤᱝ ᱚᱱᱟ ᱨᱮᱱᱟᱜ ᱱᱮᱛᱨᱤᱛᱛᱚ ᱨᱮ ᱦᱮᱡ ᱮᱱᱟ᱾ ᱟᱫᱚ ᱚᱞᱪᱤᱠᱤ ᱩᱱ ᱫᱚ ᱯᱨᱚᱪᱟᱨ ᱞᱟᱹᱜᱤᱫ ᱛᱮ ᱟᱥᱮᱠᱟ ᱛᱮᱭᱟᱨ ᱟᱠᱟᱱᱟ 1936 ᱥᱟᱞ ᱨᱮ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ᱾ 1925 ᱥᱟᱞ ᱨᱮ ᱚᱞᱪᱤᱠᱤ ᱥᱤᱨᱡᱚᱱ ᱞᱮᱫᱟᱭ, ᱢᱮᱱᱠᱷᱟᱱ ᱚᱞᱪᱤᱠᱤ ᱯᱨᱚᱪᱟᱨ ᱞᱟᱹᱜᱤᱫ ᱛᱮ ᱜᱩᱨᱩ ᱜᱚᱢᱠᱮ ᱚᱱᱟᱭ ᱛᱮᱭᱟᱨ ᱠᱮᱫᱟ᱾ ᱟᱫᱚ ᱩᱱ ᱚᱠᱛᱚ ᱜᱮ ᱡᱚᱭᱯᱟᱞ ᱥᱤᱝ ᱜᱚᱢᱠᱮ ᱟᱨ ᱯᱚᱱᱰᱤᱛ ᱨᱚᱜᱷᱩᱱᱟᱛᱷ ᱢᱩᱨᱢᱩ ᱢᱚᱫᱽᱫᱷᱮ ᱱᱚᱜᱼᱚ ᱱᱚᱣᱟ ᱠᱤᱱ ᱢᱚᱫᱽᱫᱷᱮ ᱨᱚᱯᱚᱲ ᱪᱟᱞᱟᱜ ᱠᱟᱱ ᱛᱟᱦᱮᱸᱫ ᱡᱮ ᱠᱟᱛᱷᱟᱭ ᱟᱹᱫᱤᱵᱟᱹᱥᱤ ᱵᱚᱱ ᱢᱤᱫ ᱠᱚᱣᱟ, ᱠᱟᱨᱚᱱ ᱩᱱ ᱚᱠᱛᱚ ᱨᱮᱱᱟᱜ ᱨᱟᱡᱽᱱᱳᱭᱛᱤᱠ ᱯᱚᱨᱤᱥᱛᱷᱤᱛᱤ ᱱᱚᱝᱠᱟ ᱜᱮ ᱛᱟᱦᱮᱸ ᱠᱟᱱᱟ, ᱥᱟᱱᱟᱢ ᱟᱹᱫᱤᱵᱟᱹᱥᱤ ᱵᱚᱱ ᱢᱤᱫᱚᱜ ᱛᱮ ᱨᱟᱡᱽᱱᱳᱭᱛᱤᱠ ᱛᱮ ᱵᱟᱵᱚᱱ ᱞᱟᱹᱲᱦᱟᱹᱭᱟ᱾ ᱪᱮᱫᱟᱜ ᱥᱮ ᱵᱷᱟᱨᱚᱛ ᱫᱤᱥᱚᱢ ᱯᱷᱩᱨᱜᱟᱹᱞ ᱢᱟᱲᱟᱝ ᱨᱮ 1946 ᱥᱟᱞ ᱨᱮ ᱢᱤᱫᱴᱟᱝ ᱚᱱᱛᱚᱨᱵᱚᱨᱛᱤᱠᱟᱞᱤᱱ ᱢᱤᱫᱴᱟᱝ ᱱᱤᱨᱵᱟᱪᱚᱱ ᱦᱩᱭ ᱨᱮᱱᱟᱜ ᱠᱟᱛᱷᱟ ᱛᱟᱦᱮᱸ ᱠᱟᱱᱟ᱾ ᱚᱱᱟ ᱱᱤᱨᱵᱟᱪᱚᱱ ᱨᱮ ᱟᱹᱫᱤᱵᱟᱹᱥᱤ ᱢᱚᱦᱟᱥᱚᱵᱷᱟ ᱦᱚᱸ ᱢᱟᱱᱮ ᱠᱮᱱᱰᱤᱰᱮᱴ ᱮ ᱛᱤᱸᱜᱩ ᱦᱚᱪᱚ ᱠᱚᱣᱟ, ᱱᱚᱜᱼᱚ ᱱᱚᱝᱠᱟᱱ ᱠᱟᱛᱷᱟ ᱛᱟᱦᱮᱸ ᱠᱟᱱᱟ᱾ ᱚᱱᱟ ᱠᱟᱨᱚᱱ ᱛᱮᱜᱮ ᱡᱚᱭᱯᱟᱞ ᱥᱤᱝ ᱫᱚ ᱜᱩᱨᱩ ᱜᱚᱢᱠᱮ ᱱᱚᱣᱟ ᱠᱟᱛᱷᱟ ᱠᱚ ᱢᱮᱛᱟᱭ ᱛᱟᱦᱮᱸᱫ ᱡᱮ ᱟᱢᱟᱜ ᱚᱞ ᱪᱤᱠᱤ ᱥᱟᱱᱟᱢ ᱟᱹᱫᱤᱵᱟᱹᱥᱤ ᱠᱚ ᱵᱟᱛᱟᱣᱟ ᱟᱨ ᱥᱟᱱᱟᱢ ᱟᱹᱫᱤᱵᱟᱹᱥᱤᱭᱟᱜ ᱫᱷᱚᱨᱚᱢ ᱥᱟᱨᱱᱟ ᱫᱷᱚᱨᱚᱢ ᱡᱟᱛᱮ ᱥᱟᱱᱛᱟᱲ ᱠᱚ ᱵᱟᱛᱟᱣ ᱢᱟ᱾ ᱜᱩᱨᱩ ᱜᱚᱢᱠᱮ ᱩᱱ ᱥᱚᱢᱚᱭ ᱢᱤᱫᱴᱟᱝ ᱠᱟᱛᱷᱟ ᱜᱮ ᱞᱟᱹᱭ ᱞᱮᱫᱟ ᱡᱮ ᱤᱧᱟᱹᱜ ᱚᱞ ᱪᱤᱠᱤ ᱡᱷᱚᱛᱚ ᱟᱹᱫᱤᱵᱟᱹᱥᱤ ᱠᱚ ᱵᱟᱛᱟᱣᱟ ᱥᱮ ᱵᱟᱠᱚ ᱵᱟᱛᱟᱣᱟ, ᱤᱧ ᱫᱚ ᱚᱦᱚᱧ ᱡᱳᱨ ᱠᱮᱠᱚᱣᱟ, ᱚᱱᱟ ᱫᱚ ᱢᱟᱹᱱᱢᱤ ᱪᱮᱛᱟᱱ ᱨᱮ ᱟᱲᱟᱜ ᱜᱤᱰᱤ ᱠᱟᱜ ᱠᱟᱱᱟ᱾ ᱚᱱᱠᱟᱜᱮ ᱫᱷᱚᱨᱚᱢ ᱦᱚᱸ ᱤᱧ ᱫᱚ ᱡᱳᱨ ᱠᱟᱛᱮ ᱚᱦᱚᱧ ᱞᱟᱹᱭ ᱠᱮᱭᱟ᱾ ᱚᱱᱟᱛᱮ ᱜᱩᱨᱩ ᱜᱚᱢᱠᱮᱭᱟᱜ ᱚᱠᱟ ᱯᱩᱛᱷᱤ ᱨᱮᱦᱚᱸ ᱠᱤᱱᱛᱩ ᱥᱟᱨᱱᱟ ᱠᱟᱛᱷᱟ ᱚᱞ ᱵᱟᱹᱱᱩᱜᱼᱟ᱾ ᱵᱚᱨᱚᱝ ᱥᱟᱹᱨᱤ ᱠᱟᱛᱷᱟ ᱫᱚ ᱟᱹᱰᱤ ᱫᱷᱟᱣ ᱵᱮᱵᱚᱦᱟᱨ ᱟᱠᱟᱫᱟᱭ᱾ ᱛᱚ ᱱᱤᱛᱚᱜ ᱱᱩᱠᱩ ᱥᱟᱨᱱᱟ ᱯᱚᱱᱛᱷᱤ ᱜᱩᱨᱩ ᱜᱚᱢᱠᱮ ᱚᱸᱰᱮ ᱠᱚ ᱜᱚᱦᱚᱲ ᱟᱬᱜᱚᱭᱮ ᱠᱟᱱᱟ᱾ ᱜᱩᱨᱩ ᱜᱚᱢᱠᱮ ᱫᱚ ᱚᱱᱟ ᱫᱚ ᱵᱟᱭ ᱚᱞ ᱟᱠᱟᱫᱟ᱾ ᱥᱟᱹᱨᱤ ᱫᱷᱚᱨᱚᱢ ᱛᱮ ᱡᱟᱦᱟᱸᱭ ᱠᱤᱪᱷᱩ ᱠᱚ ᱚᱞ ᱟᱠᱟᱫ ᱠᱷᱟᱱ ᱫᱚ, ᱡᱚᱛᱚ ᱠᱷᱚᱱ ᱢᱟᱲᱟᱝ ᱛᱮ ᱡᱟᱦᱟᱸ ᱯᱩᱛᱷᱤ ᱩᱰᱩᱠ ᱞᱮᱱ ᱛᱟᱵᱚᱱᱟ, ᱥᱟᱱᱛᱟᱲ ᱚᱱᱚᱞᱤᱭᱟᱹ ᱯᱩᱛᱷᱤ, ᱚᱱᱟ ᱫᱚ ᱢᱟᱹᱡᱷᱤ ᱨᱟᱢᱫᱟᱥ ᱴᱩᱰᱩ, ᱜᱷᱟᱴᱥᱤᱞᱟᱹ ᱨᱤᱱᱤᱡ ᱠᱟᱱᱟᱭ᱾ ᱩᱱᱤ ᱟᱭᱟᱜ ᱠᱷᱮᱨᱣᱟᱞ ᱵᱚᱝᱥᱚ ᱫᱷᱚᱨᱚᱢ ᱯᱩᱛᱷᱤ ᱨᱮ ᱟᱹᱰᱤ ᱯᱚᱨᱤᱥᱠᱟᱨ ᱮ ᱚᱞ ᱟᱠᱟᱫᱟ ᱥᱟᱹᱨᱤ ᱫᱷᱚᱨᱚᱢ ᱨᱮᱱᱟᱜ ᱧᱩᱛᱩᱢ᱾ ᱟᱨ ᱥᱟᱹᱫᱷᱩ ᱨᱟᱢᱪᱟᱸᱫᱽ ᱢᱩᱨᱢᱩᱣᱟᱜ ᱟᱭᱟᱜ ᱥᱟᱱᱟᱢ ᱞᱮᱠᱟᱱ ᱥᱤᱨᱡᱟᱹᱣ ᱨᱮᱜᱮ ᱥᱟᱹᱨᱤ ᱫᱷᱚᱨᱚᱢ ᱫᱚᱭ ᱩᱪᱷᱟᱹᱱ ᱦᱚᱴᱚ ᱟᱠᱟᱫᱟ᱾ ᱟᱨ ᱟᱵᱚ ᱢᱟ ᱱᱚᱜᱼᱚᱭ ᱜᱤᱫᱽᱨᱟᱹ ᱠᱚ ᱡᱟᱱᱟᱢ ᱞᱮᱱᱠᱷᱟᱱ ᱢᱚᱬᱮ ᱢᱟᱦᱟᱭᱮᱫ ᱠᱚᱣᱟ ᱵᱚᱱ, ᱱᱤᱢ ᱫᱟᱜ ᱢᱟᱹᱰᱤᱭ ᱫᱟᱵᱚᱱ, ᱪᱷᱟᱹᱴᱭᱟᱹᱨ ᱠᱚ ᱦᱩᱭᱩᱜ ᱠᱟᱱᱟ᱾ ᱟᱵᱚᱨᱮᱱ ᱜᱚᱲᱚᱢ ᱦᱟᱲᱟᱢ ᱜᱚᱲᱚᱢ ᱵᱩᱰᱷᱤᱭᱟᱜ ᱧᱩᱛᱩᱢ ᱠᱚ ᱧᱟᱢ ᱮᱫᱟ ᱟᱵᱚᱨᱮᱱ ᱜᱤᱫᱽᱨᱟᱹ ᱠᱚ᱾ ᱱᱚᱣᱟ ᱛᱚ ᱥᱟᱹᱨᱤ ᱫᱷᱚᱨᱚᱢᱟᱜ ᱱᱤᱭᱚᱢ ᱞᱮᱠᱟᱛᱮ᱾ ᱟᱡᱷᱱᱟᱨ ᱠᱚ